ᱭᱟ, ᱦᱤᱞᱤ ᱫᱚ ᱚᱲᱟᱜ ᱨᱮᱫᱚ ᱦᱮᱱᱟᱭᱟ ᱥᱮ ᱵᱟᱝᱟ? ᱦᱮᱱᱟᱭ ᱠᱟᱫᱮᱭᱟ, ᱦᱮᱱᱟᱭ ᱠᱟᱫᱮᱭᱟ, ᱚᱲᱟᱜ ᱵᱷᱤᱛᱤᱨ ᱨᱮ ᱢᱮᱱᱟᱭᱟ᱾ ᱩᱱᱤ ᱟᱹᱣᱨᱤ ᱚᱰᱚᱠᱚᱜᱼᱟᱭ ᱵᱟᱦᱨᱮ ᱥᱮᱱ᱾ ᱡᱩᱫᱤ ᱦᱟᱸᱜ ᱵᱟᱦᱨᱮ ᱥᱮᱱᱮ ᱚᱰᱚᱠᱚᱜᱼᱟᱭ, ᱥᱮᱛᱟᱜ ᱨᱮᱱᱟᱜ ᱠᱟᱹᱢᱤ ᱦᱟᱸᱜ ᱮ ᱩᱭᱦᱟᱹᱨ ᱧᱟᱢᱟᱭ᱾ ᱩᱱᱤ ᱱᱤᱦᱟᱹᱛᱤ ᱜᱩᱨᱤᱡ ᱫᱚᱭ ᱜᱤᱰᱤ ᱧᱚᱜ ᱜᱮᱭᱟᱭ᱾ ᱚᱱᱟ ᱠᱷᱟᱹᱛᱤᱨ ᱤᱧ ᱚᱱᱟ ᱠᱷᱚᱡ ᱢᱟᱲᱟᱝ ᱨᱮ ᱱᱚᱜᱼᱚᱭ ᱱᱚᱰᱮ ᱢᱮᱱᱟᱜ ᱠᱟᱜᱼᱟ, ᱱᱚᱜᱼᱚᱭ ᱱᱚᱣᱟ ᱠᱩᱰᱤ, ᱱᱚᱜᱼᱚᱭ ᱱᱚᱣᱟ ᱠᱩᱰᱤ ᱤᱫᱤ ᱠᱟᱛᱮ ᱤᱧ ᱩᱠᱩ ᱦᱚᱴᱚ ᱠᱟᱜᱼᱟ᱾ ᱤᱱᱟᱹ ᱠᱷᱟᱱ ᱦᱟᱸᱜ ᱩᱱᱤ ᱦᱤᱞᱤ ᱞᱟᱹᱭᱟᱭ ᱦᱟᱸᱜ, "ᱠᱩᱰᱤ ᱚᱠᱟᱭᱮᱱ ᱛᱤᱧᱟ?" ᱨᱟᱹᱜᱤᱜ ᱟᱭ, ᱯᱟᱱᱛᱮ ᱵᱟᱲᱟᱭᱟ᱾ ᱤᱱᱟᱹ ᱚᱠᱛᱚ ᱨᱮ ᱦᱮᱡ ᱠᱟᱛᱮ ᱯᱩᱨᱟᱹ ᱞᱟᱝ ᱤᱧ ᱯᱚᱴᱟᱣ ᱩᱛᱟᱹᱨᱮᱭᱟ᱾ ᱛᱮᱦᱮᱧ ᱫᱚ ᱯᱩᱨᱟᱹᱧ ᱯᱚᱴᱟᱣ ᱩᱛᱟᱹᱨᱮᱭᱟ᱾ ᱦᱟᱯᱮᱧ ᱩᱠᱩ ᱞᱮᱜᱮ, ᱚᱠᱟ ᱥᱮᱫ ᱨᱤᱧ ᱩᱠᱩᱭᱟ? ᱚᱰᱚᱠ ᱮᱢᱟᱱᱚᱜ ᱠᱟᱱᱟᱭ ᱯᱟᱞᱮ, ᱵᱟᱹᱱᱩᱜ ᱠᱟᱫᱮᱭᱟ᱾ ᱚᱱᱮ ᱚᱱᱟ ᱡᱷᱟᱹᱱᱴᱤ ᱫᱷᱟᱨᱮ ᱥᱮᱫ ᱨᱮᱜᱤᱧ ᱩᱠᱩ ᱦᱚᱴᱚ ᱠᱟᱜᱼᱟ᱾ ᱤᱱᱟᱹ ᱯᱚᱨᱮ ᱦᱟᱸᱜ ᱤᱧ ᱦᱤᱡᱩᱜᱼᱟ᱾ ᱚᱱᱮ ᱪᱮᱫ ᱢᱟᱲᱟᱝ ᱤᱧ ᱠᱟᱹᱢᱤᱭᱟ? ᱦᱟᱯᱮ ᱜᱩᱨᱤᱡ ᱢᱟᱲᱟᱝ ᱤᱧ ᱜᱤᱰᱤ ᱦᱚᱴᱚ ᱠᱟᱜ ᱞᱮᱜᱮ, ᱤᱱᱟᱹ ᱛᱟᱭᱚᱢ ᱡᱟᱦᱟᱸ ᱠᱟᱹᱢᱤ ᱜᱤᱧ ᱧᱮᱞᱟ᱾ ᱠᱩᱰᱤ ᱢᱟ ᱱᱚᱰᱮ ᱜᱤᱧ ᱫᱚᱦᱚ ᱞᱮᱫᱼᱟ, ᱠᱩᱰᱤ ᱫᱚ ᱚᱠᱟᱭᱮᱱ ᱛᱤᱧᱟ? ᱦᱟᱭ ᱨᱮ, ᱢᱟᱥᱮ ᱪᱮᱫ ᱛᱮ ᱜᱩᱨᱤᱡ ᱫᱩᱧ ᱜᱤᱰᱤᱭᱟ? ᱚᱱᱮ ᱩᱱᱠᱩ ᱰᱟᱹᱝᱨᱤ ᱦᱚᱸᱠᱚ ᱤᱡ ᱟᱠᱟᱫᱼᱟ ᱡᱮ ᱞᱚᱯᱚᱨ ᱞᱚᱯᱚᱨ, ᱚᱱᱟ ᱢᱟ ᱛᱤ ᱛᱮᱦᱚᱸ ᱦᱟᱹᱨ ᱛᱮᱦᱚᱸ ᱵᱟᱝ ᱤᱭᱟᱹ ᱨᱟᱠᱟᱵᱚᱜ ᱠᱟᱱᱟ᱾ ᱪᱮᱫ ᱤᱧ ᱪᱤᱠᱟᱹᱭᱟ ᱢᱟᱥᱮ? ᱚᱠᱚᱭᱤᱧ ᱠᱚᱭ ᱦᱟᱛᱟᱲ ᱠᱚᱣᱟ ᱱᱤᱛᱚᱜ ᱫᱚ ᱢᱟᱥᱮ? ᱮ ᱠᱟᱞᱟ, ᱪᱮᱫ ᱭᱟ ᱞᱩᱥᱠᱩ? ᱭᱟ, ᱦᱤᱞᱤ ᱫᱟᱹᱭ ᱢᱟ ᱟᱹᱰᱤ ᱴᱮᱱᱥᱚᱱ ᱜᱮ ᱵᱩᱡᱷᱟᱹᱜ ᱠᱟᱱ ᱫᱚᱭ᱾ ᱥᱟᱹᱨᱤ ᱜᱮᱛᱚ ᱟᱹᱰᱤ ᱴᱮᱱᱥᱚᱱ ᱨᱮ ᱢᱮᱱᱟᱭᱟ᱾ ᱱᱚᱣᱟ ᱴᱮᱱᱥᱚᱱ ᱨᱮᱱᱟᱜ ᱯᱷᱟᱭᱫᱟ ᱞᱟᱝ ᱩᱴᱷᱟᱹᱣᱟ᱾ ᱴᱮᱱᱥᱚᱱ ᱨᱮᱱᱟᱜ ᱯᱷᱟᱭᱫᱟ ᱞᱟᱝ ᱩᱴᱷᱟᱹᱣᱟ? ᱟᱨ ᱯᱚᱴᱟᱣᱮᱭᱟ ᱞᱟᱝ᱾ ᱜᱟᱱᱚᱜᱼᱟ ᱪᱮᱫ ᱪᱚ ᱱᱤᱛᱚᱜ ᱫᱚ᱾ ᱱᱤᱛᱚᱜ ᱵᱟᱦᱮ? ᱦᱳᱭ᱾ ᱴᱮᱱᱥᱚᱱ ᱵᱮᱲᱟ ᱨᱮ ᱡᱩᱫᱤ ᱟᱞᱟᱝ ᱪᱮᱫ ᱴᱮᱱᱥᱚᱱ ᱨᱮ ᱢᱮᱱᱟᱭᱟ, ᱚᱱᱟ ᱡᱩᱫᱤ ᱟᱡᱟᱜ ᱢᱚᱱᱮ ᱠᱟᱛᱷᱟ ᱞᱟᱝ ᱵᱩᱡᱷᱟᱹᱣ ᱫᱟᱲᱮᱭᱟᱜᱼᱟ, ᱦᱳᱭ, ᱯᱟᱞᱮᱱᱮ ᱯᱚᱴᱟᱜᱼᱟ᱾ ᱯᱚᱴᱟᱣ ᱩᱛᱟᱹᱨᱚᱜ᱾ ᱪᱟᱞᱟᱜ ᱟᱞᱟᱝ᱾ ᱪᱟᱞᱟᱜ ᱟᱞᱟᱝ᱾ ᱦᱳᱭ, ᱚᱲᱟᱜ ᱨᱮ ᱚᱠᱚᱭ ᱦᱚᱸ ᱵᱟᱹᱱᱩᱜ ᱠᱚᱣᱟ᱾ ᱪᱚ, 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 ᱪᱚ᱾ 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 ᱚᱠᱚᱭ ᱠᱩᱰᱤ ᱫᱚᱠᱚ ᱤᱫᱤ ᱠᱮᱫ ᱛᱤᱧᱟ ᱢᱟᱥᱮ? ᱧᱟᱢ ᱛᱮ ᱤᱧ ᱧᱟᱢ ᱢᱟ, ᱩᱱᱤ ᱦᱚᱲ ᱠᱚᱧ ᱫᱟᱞ ᱡᱚᱠᱷᱚᱢ ᱜᱚᱫ ᱠᱟᱭᱟ ᱦᱟᱸᱜ, ᱨᱟᱹᱜᱤ ᱪᱟᱵᱟᱭᱮᱱᱟᱹᱧ ᱤᱧ ᱫᱚ᱾ ᱪᱮᱞᱮ ᱦᱤᱞᱤ, ᱟᱹᱰᱤ ᱫᱟᱭᱟ ᱜᱮᱢ ᱧᱮᱞᱚᱜ ᱠᱟᱱ ᱫᱚ, ᱠᱟᱛᱷᱟ ᱪᱮᱫ? ᱦᱳᱭ᱾ ᱮ ᱠᱟᱞᱟ, ᱪᱮᱫ ᱮᱢ ᱞᱟᱹᱭᱟ? ᱪᱮᱫ ᱤᱧ ᱞᱟᱹᱭᱟ? ᱤᱧ ᱫᱚ ᱪᱮᱫ ᱦᱚᱸ ᱵᱟᱹᱧ ᱞᱟᱹᱭᱟ᱾ ᱚᱱᱟ ᱫᱚ ᱵᱟᱝᱟ᱾ ᱟᱫᱚ? ᱥᱮᱛᱟᱜ ᱢᱟᱥᱮ ᱜᱩᱨᱤᱡ ᱤᱧ ᱜᱤᱰᱤᱭᱟ ᱢᱮᱱᱛᱮ ᱱᱚᱜᱼᱚ ᱱᱚᱰᱮ ᱜᱮ ᱠᱩᱰᱤᱧ ᱫᱚᱦᱚ ᱞᱮᱫᱟ᱾ ᱚᱠᱚᱭ ᱡᱟᱞ ᱪᱟᱴᱟ ᱦᱮᱨᱮᱞ ᱥᱮ ᱢᱟᱹᱡᱩ ᱤᱫᱤ ᱠᱮᱜᱼᱟ ᱛᱟᱨ, ᱪᱤᱠᱟᱹᱛᱮ ᱜᱩᱨᱤᱡ ᱤᱧ ᱜᱤᱰᱤᱭᱟ ᱞᱟᱹᱭ ᱢᱮᱥᱮ? ᱟᱹᱰᱤ ᱞᱚᱯᱚᱨ ᱞᱚᱯᱚᱨ ᱠᱚ ᱤᱫᱤ ᱠᱟᱜᱼᱟ ᱚᱱᱟ ᱢᱟ᱾ ᱚᱦᱚ, ᱚᱱᱟ ᱜᱩᱨᱤᱡ ᱜᱤᱰᱤ ᱞᱟᱹᱜᱤᱫ ᱮᱢ ᱴᱮᱱᱥᱚᱱᱚᱜ ᱠᱟᱱᱟ? ᱟᱫᱚ ᱰᱟᱹᱝᱨᱤ ᱠᱷᱩᱵ ᱱᱚᱝᱠᱟ ᱠᱚ ᱤᱡ ᱠᱟᱜᱼᱟ ᱥᱮ, ᱪᱤᱠᱤᱡ ᱪᱟᱞᱟᱣ ᱩᱛᱟᱹᱨ ᱜᱚᱫᱚᱜᱼᱟ᱾ ᱪᱤᱠᱤᱡ ᱪᱟᱞᱟᱣ ᱩᱛᱟᱹᱨᱚᱜᱼᱟ᱾ ᱟᱫᱚ? ᱮ ᱞᱩᱥᱠᱩ᱾ ᱚᱱᱟ ᱴᱮᱱᱥᱚᱱ ᱤᱧ ᱢᱟᱥᱮ᱾ ᱮ ᱠᱟᱞᱟ, ᱟᱯᱮ ᱚᱲᱟᱜ ᱨᱮ ᱠᱩᱰᱤ ᱢᱮᱱᱟᱜᱼᱟ? ᱠᱩᱰᱤ? ᱭᱟ, ᱢᱟᱦᱫᱤᱨ ᱞᱚᱜᱮ ᱤᱧ ᱵᱟ ᱨᱟᱹᱯᱩᱫ ᱠᱮᱜᱼᱟ ᱯᱟᱨᱟ ᱠᱩᱰᱤ᱾ ᱭᱟ, ᱟᱞᱮ ᱚᱲᱟᱜ ᱨᱮᱢᱟ ᱵᱟᱹᱱᱩᱜ ᱫᱚ᱾ ᱟᱯᱮ ᱚᱲᱟᱜ ᱨᱮᱦᱚᱸ ᱵᱟᱹᱱᱩᱜ? ᱟᱞᱮ ᱚᱲᱟᱜ ᱨᱮᱦᱚᱸ ᱵᱟᱹᱱᱩᱜᱼᱟ᱾ ᱛᱚᱵᱮ ᱪᱮᱫ ᱞᱟᱝ ᱪᱤᱠᱟᱹᱭᱟ? ᱚᱠᱚᱭ ᱚᱲᱟᱜ ᱨᱮᱦᱚᱸ ᱵᱟᱹᱱᱩᱜᱼᱟ? ᱟᱹᱞᱤᱧ ᱵᱟᱹᱱᱩᱜ, ᱟᱞᱮ ᱚᱲᱟᱜ ᱨᱮ᱾ ᱪᱮᱫ ᱤᱧ ᱪᱤᱠᱟᱹᱭᱟ ᱢᱟᱥᱮ, ᱪᱮᱫ ᱛᱤᱧ ᱜᱤᱰᱤᱭᱟ? ᱦᱤᱞᱤ, ᱟᱸᱡᱚᱢ ᱢᱮ, ᱦᱤᱞᱤ᱾ ᱟᱸᱡᱚᱢ ᱢᱮ, ᱦᱤᱞᱤ᱾ ᱦᱮᱸ᱾ ᱟᱹᱞᱤᱧ ᱞᱤᱧ ᱜᱤᱰᱤᱭᱟ᱾ ᱟᱹᱵᱤᱱ ᱵᱤᱱ ᱜᱤᱰᱤᱭᱟ? ᱦᱳᱭ, ᱜᱤᱰᱤᱭᱟᱞᱤᱧ᱾ ᱚᱱᱟ ᱫᱚ ᱟᱹᱰᱤ ᱞᱚᱯᱚᱨᱤᱡ ᱠᱟᱱᱟ, ᱛᱩᱞ ᱨᱮᱦᱚᱸ ᱵᱤᱱ ᱵᱟᱝ ᱪᱟᱞᱟᱜᱼᱟ ᱛᱤ ᱛᱮ᱾ ᱛᱤ ᱛᱮ ᱟᱨᱮᱡ ᱵᱟᱭ ᱜᱟᱱᱚᱜᱼᱟ? ᱟᱨᱮᱡ ᱦᱚᱸ ᱵᱟᱭ ᱜᱟᱱᱚᱜᱼᱟ᱾ ᱛᱚᱵᱮ ᱜᱟᱢᱪᱷᱟ ᱛᱮᱞᱤᱧ ᱜᱟᱹᱨᱤᱭᱟ᱾ ᱤᱧ ᱪᱮᱫ ᱦᱚᱸ ᱵᱟᱹᱧ ᱪᱤᱠᱟᱹ, ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱵᱤᱱ ᱞᱟᱹᱭᱮᱫᱼᱟ ᱟᱹᱵᱤᱱ ᱫᱚ᱾ ᱵᱟᱵᱤᱱ ᱜᱤᱰᱤ ᱫᱟᱲᱮᱭᱟᱜᱼᱟ, ᱤᱧ ᱵᱟᱹᱧ ᱜᱤᱰᱤ ᱫᱟᱲᱮᱭᱟᱜ ᱠᱟᱱᱟ ᱯᱟᱨᱟ᱾ ᱟᱸᱡᱚᱢ ᱢᱮ ᱦᱤᱞᱤ, ᱚᱱᱟᱜᱮ ᱟᱢ ᱞᱤᱧ ᱜᱚᱲᱚᱣᱟᱢ ᱞᱟᱹᱜᱤᱫ ᱫᱚ᱾ ᱜᱟᱢᱪᱷᱟ ᱨᱮ ᱱᱚᱰᱮ ᱞᱤᱧ ᱫᱚᱦᱚ ᱜᱚᱫ ᱛᱮ, ᱱᱚᱝᱠᱟ ᱛᱩᱞ ᱤᱫᱤᱭᱟᱞᱮ, ᱦᱟᱸᱰᱮ ᱞᱤᱧ ᱫᱚᱦᱚ ᱜᱚᱫᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱪᱚᱞᱚ, ᱜᱚᱲᱚᱧ ᱤᱫᱤᱭᱮᱫ ᱵᱮᱱᱟ᱾ ᱦᱳᱭ᱾ ᱟᱪᱪᱷᱟ, ᱴᱷᱤᱠ ᱜᱮᱭᱟ, ᱟᱸᱡᱚᱢ ᱢᱮ ᱦᱤᱞᱤ᱾ ᱦᱮᱸ? ᱜᱩᱨᱤᱡ ᱜᱤᱰᱤ ᱠᱷᱟᱱ ᱵᱚᱱ ᱜᱤᱰᱤᱭᱟ᱾ ᱦᱳᱭ᱾ ᱠᱟᱹᱴᱤᱡ ᱫᱟᱜ ᱠᱟᱹᱴᱤᱡ ᱮᱢᱟ ᱞᱤᱧ ᱠᱷᱟᱱ ᱜᱟᱱ ᱠᱚᱜᱼᱟ᱾ ᱚ, ᱴᱟᱺᱰᱤ ᱛᱟᱨᱟ ᱠᱟᱱᱟ ᱵᱤᱱ ᱵᱟᱝ? ᱦᱳᱭ, ᱫᱮᱞᱟ, ᱫᱮᱞᱟ᱾ ᱮ, ᱦᱤᱞᱤ! ᱴᱟᱺᱰᱤ ᱫᱚ ᱵᱟᱝᱟ᱾ ᱠᱚᱫᱚ ᱵᱟᱝᱟ᱾ ᱚᱦᱚ, ᱟᱹᱞᱤᱧ ᱞᱤᱧ ᱜᱟᱢᱪᱷᱟ ᱟᱠᱟᱱ ᱛᱮ ᱢᱮᱱᱮᱜᱼᱟ, ᱴᱟᱺᱰᱤ ᱠᱟᱱᱟ᱾ ᱴᱟᱺᱰᱤ ᱧᱚᱜ ᱵᱤᱱ ᱥᱮ ᱪᱮᱫ? ᱵᱟᱝᱟ, ᱚᱱᱠᱟ ᱠᱚᱫᱚ ᱵᱟᱝᱟ, ᱦᱤᱞᱤ᱾ ᱱᱟᱹᱨᱲᱤ ᱨᱚᱦᱚᱲ ᱟᱠᱟᱱ ᱱᱟᱹᱨᱲᱤ ᱨᱚᱦᱚᱲ ᱟᱠᱟᱱᱟ, ᱠᱟᱹᱴᱤᱡ ᱫᱟᱜ ᱞᱤᱧ ᱧᱩ ᱧᱚᱜᱟ᱾ ᱢᱟᱱᱮ, ᱧᱩ ᱠᱮᱴᱮᱡ ᱠᱟᱛᱮ ᱜᱤᱰᱤᱭᱟᱵᱚᱱ᱾ ᱦᱳᱭ᱾ ᱟᱪᱪᱷᱟ, ᱴᱷᱤᱠ ᱜᱮᱭᱟ, ᱛᱚᱵᱮ ᱪᱚᱞᱚ, ᱚᱱᱟ ᱯᱟᱨᱠᱚᱢ ᱫᱩ ᱜᱤᱰᱤᱧ ᱟᱹᱜᱩ᱾ ᱦᱚᱸ᱾ ᱠᱟᱞᱟᱭᱟ᱾ ᱦᱚᱸ, ᱞᱩᱥᱠᱩ᱾ ᱭᱟ, ᱦᱤᱞᱤ ᱛᱚᱭ ᱯᱚᱴᱟᱣ ᱤᱫᱤᱜ ᱠᱟᱱᱟ᱾ ᱯᱚᱴᱟᱣ ᱤᱫᱤᱜ ᱠᱟᱱᱟ᱾ ᱭᱟ, ᱟᱸᱡᱚᱢ ᱢᱮ, ᱠᱷᱟᱹᱞᱤ ᱜᱩᱨᱤᱡ ᱜᱤᱰᱤ ᱜᱮᱥᱮ᱾ ᱜᱚᱲᱚ ᱜᱚᱲᱚ ᱛᱮᱜᱮ ᱞᱟᱝ ᱯᱚᱴᱟᱣ ᱯᱚᱴᱟᱣ ᱩᱛᱟᱹᱨᱮᱭᱟ᱾ ᱟᱞᱟᱝᱟᱜ ᱢᱚᱱᱮ ᱠᱟᱛᱷᱟ ᱞᱟᱝ ᱞᱟᱹᱭ ᱩᱛᱟᱹᱨᱟ᱾ ᱞᱟᱹᱭ ᱩᱛᱟᱹᱨᱟ᱾ ᱤᱧ ᱫᱚ ᱟᱹᱰᱤ ᱨᱟᱹᱥᱠᱟᱹ᱾ ᱱᱚᱜᱼᱚᱭ ᱫᱟᱜ᱾ ᱟᱹᱰᱤ ᱡᱳᱨ ᱛᱮᱛᱟᱝ ᱞᱤᱫᱤᱧᱟ, ᱵᱩᱡᱷᱟᱹᱣ ᱦᱤᱞᱤ, ᱟᱹᱰᱤ ᱡᱳᱨ ᱛᱮᱛᱟᱝ ᱞᱤᱫᱤᱧᱟ᱾ ᱤᱭᱟᱹ, ᱨᱟᱢᱟᱹᱭ᱾ ᱠᱟᱞᱟ, ᱛᱤᱱ ᱨᱮᱵᱤᱱ ᱥᱮᱴᱮᱨ ᱟᱠᱟᱱᱟ? ᱤᱭᱟᱹ, ᱟᱹᱞᱤᱧ ᱱᱚᱜᱼᱚᱭ ᱱᱤᱛ ᱱᱤᱛ ᱜᱮᱞᱤᱧ ᱥᱮᱴᱮᱨ ᱟᱠᱟᱱᱟ᱾ ᱱᱤᱛ ᱱᱤᱛ ᱜᱮ? ᱟᱪᱪᱷᱟ, ᱟᱫᱚ ᱦᱤᱞᱤ, ᱫᱩᱥᱨᱟ ᱫᱟᱜ ᱟᱹᱜᱩᱭ ᱢᱮᱥᱮ᱾ ᱟᱹᱰᱤ ᱡᱳᱨ ᱛᱮᱛᱟᱝ ᱠᱟᱜ ᱞᱤᱧᱟ ᱟᱹᱞᱤᱧ ᱫᱚ᱾ ᱟᱫᱚ ᱪᱮᱫ ᱪᱤᱠᱟᱹ ᱵᱤᱱ ᱦᱮᱡ ᱞᱮᱱᱟ ᱥᱮ? ᱦᱮᱸ, ᱱᱚᱛᱮ ᱜᱮᱞᱤᱧ ᱦᱮᱡ ᱞᱮᱱ ᱛᱟᱦᱮᱸᱫ, ᱛᱟᱨᱯᱚᱨᱮ ᱟᱫᱚ, ᱦᱳᱭ᱾ ᱫᱟᱬᱟ ᱵᱟᱲᱟ᱾ ᱫᱟᱬᱟ ᱵᱟᱲᱟ ᱞᱤᱧ ᱦᱮᱡ ᱞᱮᱱ ᱛᱟᱦᱮᱸᱫ᱾ ᱟᱪᱪᱷᱟ, ᱟᱪᱪᱷᱟ᱾ ᱱᱮ, ᱱᱮ᱾ ᱟᱹᱰᱤ ᱡᱳᱨ ᱛᱮᱛᱟᱝ ᱠᱟᱹᱫᱤᱧᱟ, ᱵᱩᱡᱷᱟᱹᱣ ᱥᱮ᱾ ᱨᱟᱢᱟᱹᱭ, ᱟᱹᱰᱤ ᱡᱳᱨ ᱛᱮ, ᱦᱚᱸ᱾ ᱪᱮᱫᱟᱜ ᱮᱢ ᱫᱩᱞ ᱜᱤᱰᱤ ᱠᱮᱜᱼᱟ ᱫᱟᱜ ᱫᱚ? ᱟᱫᱚ ᱟᱹᱭᱴᱷᱟᱹ ᱫᱟᱜ ᱠᱟᱱ ᱫᱚ᱾ ᱚ᱾ ᱚᱱᱟ ᱠᱷᱟᱹᱛᱤᱨ ᱤᱧ ᱫᱩᱞ ᱜᱤᱰᱤ ᱠᱮᱜᱼᱟ᱾ ᱟᱫᱚ ᱛᱮᱛᱟᱝ ᱢᱟ ᱟᱹᱰᱤ ᱛᱮᱛᱟᱝ ᱠᱟᱜ ᱵᱮᱱᱟ ᱯᱟᱪᱮ᱾ ᱵᱟᱝᱟ, ᱵᱟᱝᱟ, ᱦᱤᱞᱤ, ᱟᱫᱚ ᱟᱞᱚᱢ ᱟᱹᱜᱩᱭᱟ, ᱟᱞᱚᱢ ᱟᱹᱜᱩᱭᱟ᱾ ᱨᱟᱢᱟᱹᱭ ᱫᱚ ᱟᱨᱦᱚᱸ ᱧᱩᱭᱟ ᱵᱟᱠᱷᱟᱱ ᱟᱨ ᱟᱹᱞᱤᱧ ᱵᱟᱹᱞᱤᱧ ᱧᱩᱭᱟ, ᱵᱟᱹᱞᱤᱧ ᱧᱩᱭᱟ᱾ ᱪᱩᱨ ᱛᱮᱛᱟᱝ ᱞᱤᱫᱤᱧᱟ ᱥᱮ᱾ ᱟᱫᱚ ᱟᱨᱦᱚᱸᱧ ᱟᱹᱜᱩᱣᱟᱢᱟ? ᱵᱟᱝᱟ, ᱵᱟᱝᱟ, ᱛᱟᱦᱮᱱᱚᱜ, ᱛᱟᱦᱮᱱᱚᱜ, ᱦᱤᱞᱤ, ᱛᱟᱦᱮᱱᱚᱜ᱾ ᱟᱹᱵᱤᱱ ᱵᱤᱱ ᱫᱩᱲᱩᱵ ᱟᱠᱟᱱᱟ? ᱦᱳᱭ, ᱦᱳᱭ, ᱪᱮᱫ, ᱫᱩᱲᱩᱵ ᱟᱠᱟᱱᱟ᱾ ᱠᱟᱹᱢᱤ ᱵᱟᱠᱷᱨᱟ ᱵᱤᱱ ᱦᱮᱡ ᱞᱮᱱᱟ? ᱦᱮᱸᱭᱟ, ᱚᱠᱟ ᱥᱮᱱ ᱠᱤᱱ ᱦᱮᱡ ᱞᱮᱱᱟ? ᱟᱸᱡᱚᱢ ᱢᱮ᱾ ᱨᱟᱢᱟᱹᱭ, ᱠᱟᱛᱷᱟ ᱫᱚ ᱦᱩᱭᱩᱜ ᱠᱟᱱᱟ, ᱦᱳᱭ, ᱦᱮᱸ, ᱦᱤᱞᱤ ᱫᱚ ᱟᱹᱰᱤ ᱴᱮᱱᱥᱚᱱ ᱨᱮ ᱛᱟᱦᱮᱸ ᱠᱟᱱᱟᱭ᱾ ᱟᱫᱚ ᱟᱹᱞᱤᱧ ᱱᱚᱛᱮ ᱜᱮᱞᱤᱧ ᱦᱮᱡ ᱞᱮᱱ ᱛᱟᱦᱮᱸᱫ᱾ ᱟᱪᱪᱷᱟ, ᱟᱪᱪᱷᱟ᱾ ᱛᱟᱯᱚᱨᱮ ᱟᱫᱚ ᱦᱮᱡ ᱞᱮᱱᱠᱷᱟᱱᱮ ᱟᱹᱞᱤᱧ ᱢᱮᱛᱟᱭ ᱠᱟᱱᱟᱞᱤᱧ, "ᱦᱤᱞᱤ, ᱪᱮᱫ ᱱᱚᱝᱠᱟ ᱟᱹᱰᱤ ᱴᱮᱱᱥᱚᱱ ᱨᱮ ᱢᱮᱱᱟᱢᱟ?" ᱦᱚᱸ, ᱴᱮᱱᱥᱚᱱ᱾ ᱦᱳᱭ᱾ ᱴᱮᱱᱥᱚᱱ᱾ ᱟᱫᱚ ᱢᱮᱛᱟᱞᱤᱧ ᱠᱟᱱᱟᱭ, ᱟᱹᱞᱤᱧ ᱠᱩᱲᱤ ᱟᱫ ᱟᱠᱟᱱ ᱛᱤᱧᱟ, ᱟᱹᱞᱤᱧ ᱠᱩᱲᱤ ᱠᱚᱭ ᱠᱮᱫ ᱞᱤᱧᱟ᱾ ᱟᱫᱚ ᱠᱩᱲᱤ ᱢᱟ ᱵᱟᱹᱱᱩᱜᱼᱟ᱾ ᱟᱞᱮᱭᱟᱜ ᱢᱟ ᱨᱟᱹᱯᱩᱫ ᱠᱟᱱᱟ, ᱵᱟᱲᱟᱭ ᱜᱮᱭᱟ ᱢᱟ ᱫᱤᱱ ᱦᱤᱞᱳᱜ᱾ ᱟᱨ ᱟᱞᱮᱭᱟᱜ ᱢᱟ ᱵᱟᱹᱱᱩᱜᱼᱟ᱾ ᱚᱱᱟ ᱠᱷᱟᱹᱛᱤᱨ ᱟᱫᱚᱞᱤᱧ ᱢᱮᱱᱮᱫᱼᱟ, ᱪᱚᱞᱚ ᱦᱤᱞᱤ ᱛᱚᱵᱮ ᱟᱹᱞᱤᱧ ᱜᱩᱨᱤᱡ ᱜᱤᱰᱤ ᱞᱤᱧ ᱜᱚᱲᱚ ᱟᱢᱟ ᱟᱫᱚ᱾ ᱚᱱᱟ ᱠᱟᱛᱷᱟ ᱛᱚ᱾ ᱦᱳᱭ᱾ ᱥᱟᱸᱜᱮ ᱥᱟᱝ, ᱦᱤᱞᱤ, ᱥᱟᱸᱜᱮ ᱥᱟᱝ᱾ ᱠᱩᱲᱤ ᱦᱮᱱᱟᱜ ᱛᱟᱵᱤᱱ ᱛᱮ ᱟᱯᱮ ᱚᱲᱟᱜ? ᱟᱞᱮ ᱚᱲᱟᱜ ᱨᱮᱫᱚ ᱵᱟᱹᱱᱩᱜᱼᱟ, ᱨᱟᱹᱯᱩᱫ ᱠᱟᱱᱟ᱾ ᱵᱟᱹᱱᱩᱜᱼᱟ ᱠᱚ, ᱵᱩᱡᱷᱟᱹᱣ ᱦᱤᱞᱤ᱾ 200 ᱛᱤᱧ ᱦᱟᱛᱟᱣ ᱞᱮᱜᱼᱟ ᱢᱤᱫᱴᱤᱡ ᱱᱟᱣᱟ ᱠᱩᱲᱤ᱾ ᱦᱤᱞᱤ, ᱱᱤᱛᱚᱜ ᱟᱢ ᱜᱩᱨᱤᱡ ᱜᱤᱰᱤᱢ ᱚᱥᱩᱵᱤᱫᱷᱟᱜᱼᱟ, ᱵᱩᱡᱷᱟᱹᱣ? ᱟᱹᱰᱤ ᱡᱳᱨ᱾ ᱱᱤᱛᱚᱜ ᱠᱩᱲᱤ ᱵᱟᱠᱷᱟᱡ ᱠᱟᱹᱢᱤ ᱵᱟᱝ ᱜᱟᱱᱚᱜᱼᱟ, ᱵᱩᱡᱷᱟᱹᱣ? ᱦᱮᱸ᱾ ᱱᱩᱠᱤᱱ ᱴᱷᱮᱡ ᱠᱩᱲᱤ ᱵᱟᱹᱱᱩᱜᱼᱟ᱾ ᱟᱨ ᱱᱩᱠᱤᱱ ᱟᱫᱚ ᱫᱟᱭᱤᱛᱛᱚ ᱮᱢ ᱠᱟᱛᱮ ᱪᱮᱫ, ᱵᱩᱡᱷᱟᱹᱣ ᱥᱮ? ᱥᱟᱸᱜᱮ ᱥᱟᱝ ᱱᱤᱛᱚᱜ ᱤᱧ ᱯᱷᱳᱱᱮᱜᱼᱟ, ᱤᱧ ᱯᱷᱳᱱ ᱟᱭ ᱠᱟᱱᱟ, ᱟᱞᱮ ᱦᱟᱹᱱᱤ ᱠᱚᱵᱨᱟ ᱦᱟᱸᱜ, ᱵᱩᱡᱷᱟᱹᱣ ᱥᱮ? ᱦᱮᱸ᱾ ᱩᱱᱤ ᱯᱩᱨᱟᱹ ᱥᱟᱸᱜᱮ ᱥᱟᱝ ᱠᱩᱲᱤ ᱟᱹᱜᱩ ᱠᱟᱛᱮ᱾ ᱞᱚᱜᱚᱱ ᱞᱚᱜᱚᱱ ᱥᱮ, ᱵᱟᱠᱷᱟᱱ ᱤᱧ ᱫᱚ ᱯᱩᱞᱤᱥ ᱥᱴᱮᱥᱚᱱ ᱨᱤᱧ ᱠᱮᱥ ᱦᱚᱴᱚ ᱠᱟᱜᱼᱟ᱾ ᱟᱹᱞᱤᱧ ᱞᱤᱧ ᱜᱤᱰᱤ ᱫᱚ ᱜᱩᱨᱤᱡ᱾ ᱜᱤᱰᱤ ᱫᱚ ᱪᱮᱫᱟᱜ ᱩᱱᱟᱹᱜ ᱴᱮᱱᱥᱚᱱᱚᱜ ᱠᱟᱱᱟ? ᱛᱤᱱᱟᱹᱜ ᱫᱤᱱᱮᱢ ᱜᱤᱰᱤᱭᱟ? ᱛᱮᱦᱮᱧ ᱜᱮ ᱪᱮᱫ ᱵᱮᱱ ᱜᱤᱰᱤᱭᱟ? ᱜᱟᱯᱟ ᱦᱤᱞᱤ, ᱜᱟᱯᱟ ᱪᱮᱫ ᱮᱢ ᱪᱤᱠᱟᱹᱭᱟ? ᱯᱟᱱᱛᱮᱭᱟ ᱵᱚᱱ᱾ ᱯᱟᱱᱛᱮ ᱧᱟᱢ ᱫᱚᱵᱚᱱ ᱤᱱᱟᱹ ᱛᱮᱫᱚ᱾ ᱧᱟᱢ ᱱᱚᱣᱟ ᱫᱩᱱᱤᱭᱟᱹ ᱨᱮ ᱢᱤᱫᱴᱟᱝ ᱟᱫ ᱟᱠᱟᱱ ᱡᱤᱱᱤᱥ᱾ ᱯᱟᱱᱛᱮ ᱟᱞᱮ ᱟᱹᱛᱩ ᱴᱩᱲᱠᱩᱣᱟᱜ ᱢᱳᱵᱟᱭᱤᱞ ᱟᱫ ᱞᱮᱱᱟ, ᱛᱮᱦᱮᱧ ᱫᱷᱟᱹᱵᱤᱡ ᱵᱟᱭ ᱧᱟᱢ ᱠᱟᱜᱼᱟ᱾ ᱯᱟᱱᱛᱮ ᱧᱟᱢ ᱵᱚᱲᱚ ᱢᱩᱥᱠᱤᱞ᱾ ᱚᱱᱟ ᱫᱚ ᱠᱟᱛᱷᱟ ᱠᱩᱲᱤ ᱫᱚ ᱦᱟᱱᱛᱮ ᱱᱟᱛᱮ ᱫᱚ ᱵᱟᱠᱚ ᱤᱫᱤ ᱫᱟᱲᱮᱭᱟᱜᱼᱟ᱾ ᱱᱤᱭᱟᱹ ᱟᱹᱛᱩ ᱨᱮ ᱵᱷᱤᱛᱤᱨ ᱨᱮ᱾ ᱤᱧ ᱥᱟᱸᱜᱮ ᱥᱟᱸᱜᱮ᱾ ᱦᱤᱞᱤ, ᱩᱱᱤ ᱠᱩᱲᱤ ᱟᱹᱜᱩᱢ ᱛᱟᱺᱜᱤᱭᱟ ᱥᱮ ᱟᱹᱞᱤᱧ ᱜᱮᱞᱤᱧ ᱜᱤᱰᱤᱭᱟ ᱜᱩᱨᱤᱡ? ᱭᱟ, ᱨᱤᱥᱤᱵᱷ ᱢᱮ, ᱨᱤᱥᱤᱵᱷ ᱢᱮ, ᱭᱟ, ᱨᱤᱥᱤᱵᱷ ᱢᱮ, ᱞᱚᱜᱚᱱ ᱨᱤᱥᱤᱵᱷ ᱢᱮ, ᱨᱤᱥᱤᱵᱷ ᱢᱮ, ᱨᱤᱥᱤᱵᱷ ᱢᱮ, ᱨᱤᱥᱤᱵᱷ ᱢᱮ, ᱨᱤᱥᱤᱵᱷ ᱢᱮ᱾ ᱦᱮᱸ, ᱦᱮᱞᱳ᱾ ᱦᱮᱸ, ᱟᱸᱡᱚᱢ ᱢᱮ, ᱟᱸᱡᱚᱢ ᱢᱮ, ᱟᱹᱰᱤ ᱟᱨᱡᱮᱱᱴ ᱠᱟᱛᱷᱟ, ᱟᱹᱰᱤ ᱟᱨᱡᱮᱱᱴ ᱠᱟᱛᱷᱟ᱾ ᱭᱟ, ᱟᱞᱮ ᱵᱟᱹᱦᱩᱭ ᱠᱩᱢᱵᱽᱲᱩ ᱟᱠᱟᱱᱟ᱾ ᱦᱮᱸ? ᱵᱟᱝᱟ, ᱟᱞᱮ ᱵᱟᱹᱦᱩ ᱛᱮ ᱵᱟᱝᱟ, ᱟᱞᱮᱭᱟᱜ ᱠᱩᱰᱤ ᱠᱩᱢᱵᱽᱲᱩ ᱟᱠᱟᱱᱟ᱾ ᱦᱳᱭ, ᱦᱳᱭ, ᱦᱳᱭ᱾ ᱭᱟ, ᱪᱮᱫ ᱪᱤᱠᱟᱹ ᱦᱩᱭᱟᱢᱟ ᱵᱟᱢ ᱴᱷᱤᱠᱟᱹ ᱫᱟᱲᱮᱭᱟᱜ ᱠᱟᱱᱟ, ᱵᱩᱡᱷᱟᱹᱣ ᱠᱮᱜ ᱟᱢ ᱠᱚᱵᱨᱟ? ᱟᱢ ᱚᱱᱮ ᱡᱮ ᱠᱩᱰᱟᱹᱢ ᱥᱮᱫ ᱨᱮ ᱢᱤᱫᱴᱮᱱ ᱠᱩᱲᱤ ᱦᱮᱱᱟᱜ ᱛᱟᱯᱮ ᱫᱚ, ᱚᱱᱟ ᱠᱩᱰᱤ ᱥᱟᱵ ᱠᱟᱛᱮ ᱟᱹᱰᱤ ᱞᱚᱜᱚᱱ ᱦᱤᱡᱩᱜ ᱢᱮ ᱦᱤᱞᱤ ᱛᱟᱠᱚ ᱴᱷᱮᱡ, ᱵᱩᱡᱷᱟᱹᱣ ᱥᱮ? ᱟᱵᱚ ᱫᱚ ᱱᱟᱣᱟ ᱦᱤᱞᱤ᱾ ᱥᱟᱸᱜᱮ ᱥᱟᱝ, ᱦᱳᱭ, ᱦᱳᱭ, ᱱᱤᱛ ᱜᱮ, ᱱᱤᱛ ᱜᱮ᱾ ᱦᱳᱭ, ᱢᱟ, ᱢᱟᱧ ᱫᱚᱦᱚᱭᱮᱫᱼᱟ, ᱦᱮᱸ? ᱪᱮᱫ ᱮ ᱞᱟᱹᱭᱮᱜᱼᱟ? ᱦᱮᱸ, ᱴᱷᱤᱠ ᱜᱮᱭᱟ, ᱴᱷᱤᱠ᱾ ᱪᱮᱫ ᱞᱟᱹᱭ ᱠᱮᱜᱼᱟ? ᱠᱩᱲᱤ ᱧᱟᱢᱚᱜ ᱛᱤᱧᱟ ᱛᱚ? ᱦᱮᱸ, ᱜᱮᱥᱟ᱾ ᱵᱟᱝᱟ, ᱵᱟᱝᱟ᱾ ᱚᱱᱟ ᱠᱩᱲᱤ ᱚᱠᱟ ᱡᱮ ᱟᱫ ᱟᱠᱟᱱᱟ, ᱚᱱᱟ ᱫᱚ ᱦᱟᱸᱜ ᱧᱟᱢᱚᱜᱼᱟ ᱥᱮ ᱵᱟᱝᱟ, ᱚᱱᱟ ᱫᱚ ᱦᱟᱸᱜ ᱜᱮᱨᱮᱱᱴᱤ ᱵᱟᱹᱱᱩᱜᱼᱟ, ᱵᱩᱡᱷᱟᱹᱣ ᱪᱮ? ᱦᱮᱸ᱾ ᱢᱮᱱᱠᱷᱟᱱ ᱡᱟᱦᱟᱸ ᱡᱮ ᱦᱟᱸᱜ ᱱᱟᱣᱟ ᱠᱩᱲᱤ ᱟᱹᱜᱩ ᱠᱟᱛᱮ ᱦᱤᱡᱩᱜ ᱠᱟᱱᱟᱭ ᱠᱚᱵᱨᱮᱱ ᱯᱷᱳᱱ ᱟᱫᱮᱭᱟ, ᱦᱮᱸ᱾ ᱚᱱᱟ ᱠᱩᱲᱤ ᱛᱮ ᱟᱢ ᱡᱟᱦᱟᱸ ᱛᱤᱱᱟᱹᱜ ᱫᱤᱱᱮᱢ ᱫᱚᱦᱚᱭᱟ, ᱡᱟᱦᱟᱸ ᱛᱤᱱᱟᱹᱜ ᱫᱤᱱᱮᱢ ᱠᱟᱹᱢᱤᱭᱟ, ᱦᱩᱭ ᱫᱟᱲᱮᱭᱟᱜᱼᱟ, ᱵᱩᱡᱷᱟᱹᱣ? ᱪᱮᱫ ᱦᱚᱸ ᱴᱮᱱᱥᱚᱱ ᱵᱟᱹᱱᱩᱜᱼᱟ᱾ ᱟᱪᱪᱷᱟ, ᱩᱱᱤ ᱦᱤᱡᱩᱜ ᱠᱟᱱ ᱜᱮᱭᱟ᱾ ᱦᱮᱸ᱾ ᱟᱹᱵᱤᱱ ᱟᱫᱚ ᱪᱮᱫ ᱜᱤᱰᱤ ᱢᱟ ᱵᱟᱝ ᱜᱟᱱᱚᱜᱼᱟ, ᱟᱫᱚ ᱫᱮ, ᱟᱫᱚ ᱩᱴᱷᱟᱹ ᱵᱤᱱ, ᱟᱫᱚ ᱪᱮᱫ ᱵᱤᱱ ᱪᱤᱠᱟᱹᱭᱟ? ᱫᱩ, ᱟᱫᱚ ᱩᱴᱷᱟᱹ ᱵᱤᱱ᱾ ᱨᱮ ᱢᱟᱹᱭ, ᱩᱴᱷᱟᱹ ᱵᱤᱱ᱾ ᱟᱫᱚ ᱪᱮᱫ ᱵᱤᱱ ᱪᱤᱠᱟᱹᱭᱟ? ᱠᱟᱹᱢᱤ ᱪᱮᱫ ᱦᱚᱸ ᱵᱟᱹᱱᱩᱜᱼᱟ, ᱵᱩᱡᱷᱟᱹᱣ ᱥᱮ? ᱩᱴᱷᱟᱹ ᱵᱤᱱ᱾ ᱴᱷᱤᱠ ᱜᱮᱭᱟ, ᱪᱚ ᱩᱴᱷᱟᱹ ᱢᱟᱥᱮ᱾ ᱤᱭᱟ, ᱵᱩᱡᱷᱟᱹᱣ ᱠᱮᱜ ᱟᱢ ᱠᱟᱞᱟ? ᱦᱚᱸ, ᱞᱚᱥᱠᱚ᱾ ᱤᱭᱟ, ᱟᱞᱟᱝ ᱴᱷᱤᱠ ᱴᱟᱭᱤᱢ ᱨᱮ ᱱᱩᱭ ᱥᱟᱞᱟ ᱨᱟᱹᱢᱟᱹᱭ ᱦᱮᱡ ᱮᱱᱟ᱾ ᱯᱩᱨᱟᱹ ᱟᱹᱰᱤ ᱵᱮᱠᱟᱨ ᱠᱮᱜᱼᱟᱭ, ᱵᱟᱝᱠᱷᱟᱱ ᱱᱮ ᱛᱮᱞᱟᱝ ᱯᱚᱴᱟᱣ ᱠᱮᱭᱟ᱾ ᱦᱮᱸ᱾ ᱥᱟᱞᱟ ᱚᱱᱟ ᱠᱩᱲᱤ ᱦᱚᱸ ᱥᱟᱞᱟ ᱚᱠᱚᱭ ᱤᱫᱤ ᱠᱮᱭᱟ ᱠᱚ? ᱚᱱᱟ ᱢᱟ ᱠᱟᱛᱷᱟ ᱜᱮ ᱥᱟᱞᱟ, ᱟᱨ ᱱᱩᱭ ᱦᱮᱡ ᱮᱱᱟ ᱦᱳᱭ, ᱦᱮᱸ? ᱦᱮᱸ᱾ ᱭᱟ, ᱯᱩᱨᱟᱹ ᱵᱷᱮᱡᱟ ᱠᱮᱫ ᱞᱟᱝ ᱫᱚ, ᱱᱩᱭ ᱥᱟᱞᱟ ᱯᱩᱨᱟᱹ ᱥᱮᱴᱤᱝ ᱠᱟᱛᱮ ᱛᱟᱦᱮᱸ ᱞᱮᱱᱟᱭ ᱥᱮ ᱪᱮᱫ? ᱥᱮᱴᱤᱝ ᱠᱟᱛᱮ ᱜᱮ ᱚᱱᱟ ᱜᱮ ᱪᱮᱫ ᱪᱤᱠᱟᱹᱭᱮᱱᱟ? ᱦᱟᱱᱮ ᱧᱮᱞ ᱢᱮᱭᱟ, ᱠᱩᱲᱤ᱾ ᱦᱟᱯᱮ, ᱦᱟᱯᱮ, ᱦᱟᱯᱮ᱾ ᱧᱮᱞ ᱢᱮ᱾ ᱱᱚᱣᱟ ᱚᱠᱚᱭᱟᱜ ᱠᱩᱲᱤ? ᱤᱭᱟ, ᱱᱚᱣᱟ ᱢᱟ ᱦᱤᱞᱤ ᱛᱟᱠᱚ᱾ ᱦᱳᱭ᱾ ᱥᱟ ᱩᱱᱤ ᱨᱟᱹᱢᱟᱹᱭ ᱪᱮᱫ ᱪᱚ ᱱᱚᱣᱟ ᱫᱚ ᱯᱞᱟᱱ ᱟᱠᱟᱫ᱾ ᱦᱳᱭ᱾ ᱩᱠᱩ ᱦᱚᱴᱚ ᱟᱠᱟᱫ᱾ ᱭᱟ, ᱪᱟᱞᱟᱠ ᱧᱮᱞ ᱛᱟᱭ ᱢᱮ᱾ ᱭᱟ, ᱥᱟᱸᱜᱮ ᱥᱟᱸᱜᱮ ᱟᱨᱦᱚᱸ ᱱᱟᱣᱟ ᱱᱟᱜ ᱭᱟ ᱠᱩᱲᱤ ᱚᱰᱟᱨ ᱠᱮᱫ ᱫᱚ ᱭᱟ᱾ ᱤᱱᱟᱹᱠᱷᱟᱱ ᱦᱤᱞᱤ ᱫᱚᱭ ᱞᱟᱹᱭᱟ, ᱱᱩᱭ ᱨᱟᱹᱢᱟᱹᱭ ᱜᱮ ᱟᱹᱜᱩ ᱠᱮᱭᱟ᱾ ᱟᱫᱚ ᱩᱱᱤ ᱪᱮᱫ ᱪᱚ ᱯᱚᱴᱟᱣ ᱜᱚᱫᱮᱭᱟ ᱱᱟᱦᱟᱜ᱾ ᱦᱳᱭ᱾ ᱮᱭ ᱪᱚ, ᱱᱚᱣᱟ ᱤᱫᱤ ᱦᱚᱴᱚ ᱠᱟᱜ ᱛᱟᱭ᱾ ᱟᱸᱡᱚᱢ ᱢᱮ᱾ ᱭᱟ, ᱵᱟᱹᱥᱩ ᱫᱟ ᱵᱟᱲᱟᱭ ᱠᱮᱜᱼᱟ᱾ ᱵᱟᱹᱪᱩᱜ ᱮ ᱠᱷᱟᱹᱛᱤᱨ, ᱩᱱᱤ ᱵᱟᱦᱨᱮ ᱠᱟᱹᱢᱤ ᱪᱟᱞᱟᱣ ᱟᱠᱟᱱ ᱠᱷᱟᱹᱛᱤᱨ ᱭᱟ ᱱᱩᱭ ᱯᱷᱟᱭᱫᱟᱭ ᱩᱴᱷᱟᱹᱣᱮᱜᱼᱟ ᱵᱟᱭ᱾ ᱯᱷᱟᱭᱫᱟ ᱩᱴᱷᱟᱹᱣᱮᱜᱼᱟ᱾ ᱪᱚ, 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 ᱵᱟᱞᱟᱝ ᱩᱴᱷᱟᱹᱣ ᱦᱚᱪᱚᱭᱟ᱾ ᱩᱱᱤ ᱦᱚᱸ ᱵᱟᱞᱟᱝ ᱩᱴᱷᱟᱹᱣ ᱦᱚᱪᱚᱭᱟ᱾ ᱦᱳᱭ᱾ ᱥᱟᱞᱟ ᱟᱡ ᱵᱟᱭ ᱩᱴᱷᱟᱹᱣ ᱦᱚᱪᱚ ᱟᱠᱟᱫ ᱞᱟᱝᱟ, ᱢᱟᱱᱮ ᱟᱞᱟᱝ ᱦᱚᱸ ᱵᱟᱞᱟᱝ ᱩᱴᱷᱟᱹᱣ ᱦᱚᱪᱚᱭᱟ᱾ ᱪᱚ᱾ ᱪᱚ᱾ ᱟᱸᱡᱚᱢ, ᱟᱸᱡᱚᱢ᱾ ᱪᱮᱫ? ᱵᱩᱡᱷᱟᱹᱣ ᱠᱮᱜᱼᱟᱢ ᱦᱤᱞᱤ? ᱦᱮᱸ? ᱩᱱᱠᱤᱱ ᱡᱮᱠᱤᱱ ᱦᱮᱡ ᱞᱮᱱ ᱫᱚ, ᱩᱱᱠᱤᱱ ᱮᱠ ᱱᱚᱢᱵᱚᱨ ᱯᱩᱨᱟᱹ ᱪᱮᱫ ᱤᱧ ᱞᱟᱹᱭᱟ, ᱟᱹᱰᱤ ᱵᱟᱡᱮ ᱦᱚᱲ ᱠᱟᱱᱟ ᱠᱤᱱ, ᱵᱩᱡᱷᱟᱹᱣ ᱥᱮ? ᱟᱪᱪᱷᱟ᱾ ᱩᱱᱠᱤᱱ ᱫᱚ ᱜᱩᱨᱤᱡ ᱜᱤᱰᱤ ᱱᱟ ᱯᱷᱤᱰᱤ᱾ ᱟᱫᱚ? ᱩᱱᱠᱤᱱ ᱫᱚ ᱢᱚᱱᱮ ᱢᱚᱱᱮᱛᱮ ᱟᱢ ᱠᱤᱱ ᱯᱚᱴᱟᱭᱮᱫ ᱢᱮᱭᱟ ᱥᱮ? ᱵᱩᱡᱷᱟᱹᱣ ᱠᱮᱜᱼᱟᱢ? ᱟᱢ ᱠᱤᱱ ᱯᱚᱴᱟᱭᱮᱫ ᱢᱮᱭᱟ, ᱵᱩᱡᱷᱟᱹᱣ? ᱩᱱᱠᱤᱱᱟᱜ ᱠᱟᱛᱷᱟ ᱫᱚ ᱟᱞᱚᱢ ᱩᱭᱦᱟᱹᱨᱟ, ᱵᱩᱡᱷᱟᱹᱣ ᱪᱮ? ᱤᱧ ᱠᱩᱲᱤᱧ ᱟᱹᱜᱩᱣᱟᱢᱟᱹᱧ ᱞᱟᱹᱭ ᱠᱮᱜᱼᱟ᱾ ᱠᱩᱲᱤ᱾ ᱦᱮᱸ᱾ ᱟᱢ ᱡᱟᱦᱟᱸ ᱠᱩᱲᱤ ᱟᱫ ᱞᱮᱱ ᱛᱟᱢ ᱛᱟᱦᱮᱸ ᱫᱚ, ᱧᱟᱢ ᱠᱮᱜᱼᱟ ᱞᱤᱧ᱾ ᱧᱟᱢ ᱠᱮᱜᱼᱟ ᱞᱤᱧ᱾ ᱱᱚᱜᱼᱚᱭ ᱛᱚ᱾ ᱦᱮᱸ, ᱦᱮᱸ, ᱤᱧᱟᱹᱜ ᱠᱩᱲᱤ? ᱚᱠᱟ ᱨᱮᱵᱮᱱ ᱧᱟᱢ ᱠᱮᱜᱼᱟ? ᱧᱟᱢ ᱠᱮᱜᱼᱟ ᱞᱤᱧ, ᱦᱟᱱᱛᱮ ᱨᱮ ᱚᱠᱚᱭ ᱪᱚᱠᱚ ᱠᱩᱢᱵᱽᱲᱩ ᱞᱮᱫ ᱛᱟᱦᱮᱸᱫ ᱪᱮᱫ ᱪᱚᱝ᱾ ᱠᱩᱢᱵᱽᱲᱩ ᱞᱮᱜᱼᱟ ᱠᱚ? ᱠᱩᱢᱵᱽᱲᱩ᱾ ᱱᱮᱛᱟᱨ ᱠᱩᱢᱵᱽᱲᱩ ᱟᱹᱰᱤ ᱡᱳᱨ ᱠᱚ ᱫᱟᱬᱟᱱ ᱠᱟᱱᱟ, ᱵᱩᱡᱷᱟᱹᱣ ᱦᱤᱞᱤ᱾ ᱦᱮᱸ, ᱠᱩᱢᱵᱽᱲᱩ ᱵᱟᱹᱵᱤᱱ ᱧᱟᱢ ᱞᱮᱫᱮ? ᱠᱩᱢᱵᱽᱲᱩ ᱢᱟ ᱵᱟᱹᱞᱤᱧ ᱧᱟᱢ ᱞᱮᱫᱮᱭᱟ᱾ ᱤᱭᱟᱹ, ᱚᱱᱟ ᱚᱠᱚᱭ ᱪᱚᱝ ᱚᱱᱟ ᱰᱷᱮᱞᱟ ᱯᱷᱮᱰᱟᱛ ᱨᱮᱠᱚ ᱫᱚᱦᱚ ᱦᱚᱴᱚ ᱟᱠᱟᱫ᱾ ᱰᱷᱮᱞᱟ ᱯᱷᱮᱰᱟᱛ ᱨᱮ? ᱦᱳᱭ᱾ ᱟᱪᱪᱷᱟ, ᱵᱟᱯᱨᱮ, ᱪᱟᱞᱟᱠ ᱧᱮᱞ ᱛᱟᱠᱚ ᱢᱮᱥᱮ, ᱚᱠᱟ ᱞᱮᱠᱟᱱ ᱦᱚᱲ ᱪᱟᱞᱟᱠᱟ, ᱟᱹᱰᱤ ᱠᱚ ᱪᱟᱞᱟᱠᱟ᱾ ᱦᱮᱸ᱾ ᱱᱚᱣᱟ ᱫᱚ ᱵᱟᱝ ᱠᱟᱱᱟ ᱪᱮᱫ ᱪᱚᱝ ᱭᱟ? ᱱᱚᱣᱟ ᱜᱮ, ᱱᱚᱣᱟ ᱜᱮ ᱠᱟᱱᱟ ᱤᱧᱟᱜ᱾ ᱱᱚᱣᱟ ᱜᱮ ᱛᱟᱠᱚ ᱞᱟᱹᱭᱮᱜᱼᱟᱭ᱾ ᱱᱚᱣᱟ ᱜᱮ, ᱱᱚᱣᱟ ᱜᱮ ᱠᱟᱱᱟ᱾ ᱦᱳᱭ᱾ ᱦᱟᱱᱟ ᱥᱚᱯᱛᱟᱦᱚ ᱨᱮᱜᱮᱧ ᱟᱹᱜᱩ ᱞᱮᱜᱼᱟ᱾ ᱱᱚᱣᱟ ᱜᱮ? ᱦᱳᱭ᱾ ᱜᱩᱨᱤᱡ ᱜᱤᱰᱤ ᱛᱮ ᱠᱚᱲᱚ ᱜᱤᱰᱤ ᱪᱟᱵᱟ ᱠᱮᱜᱼᱟᱢ᱾ ᱟᱫᱚ ᱚᱱᱠᱟ ᱜᱮᱠᱚ ᱤᱡᱮᱫ ᱫᱚ, ᱚᱱᱠᱟ ᱜᱮ ᱜᱟᱹᱨᱤ ᱦᱩᱭᱩᱜ ᱠᱟᱱᱟ, ᱯᱟᱞᱮ ᱵᱟᱲᱟᱭ ᱱᱚᱣᱟ ᱚᱱᱟ ᱞᱮᱠᱟ ᱧᱮᱞᱚᱜ ᱠᱟᱱᱟ, ᱱᱚᱣᱟ ᱫᱚ ᱵᱟᱝ ᱠᱟᱱᱟ᱾ ᱵᱟᱝᱟ, ᱚᱱᱟ ᱜᱮ ᱠᱟᱱᱟ ᱯᱩᱨᱟᱹ, ᱚᱱᱟ ᱜᱮ᱾ ᱦᱚᱸ, ᱜᱩᱨᱤᱡ ᱠᱚ ᱞᱟᱴᱷᱟ ᱠᱟᱜᱼᱟ ᱯᱟᱨᱟ᱾ ᱠᱩᱲᱤ ᱵᱟᱹᱧ ᱧᱟᱢ ᱠᱮᱜᱼᱟ, ᱟᱫᱚ ᱪᱮᱫ ᱯᱮ ᱪᱤᱠᱟᱹᱭᱟ? ᱠᱩᱲᱤ ᱠᱷᱟᱹᱛᱤᱨ ᱜᱮ ᱱᱚᱰᱮ ᱥᱚᱢᱚᱥᱥᱟ ᱦᱩᱭᱩᱜ ᱠᱟᱱᱟ᱾ ᱠᱚᱵᱨᱟᱧ ᱯᱷᱳᱱ ᱠᱟᱣᱫᱟ᱾ ᱤᱧ ᱫᱚ ᱤᱧᱟᱹᱜ ᱠᱩᱲᱤᱧ ᱧᱟᱢ ᱟᱠᱟᱫᱟ᱾ ᱵᱷᱮᱡᱟ ᱨᱩᱣᱟᱹᱲᱤᱭᱟᱹᱧ᱾ ᱟᱹᱰᱤ, ᱟᱹᱰᱤ, ᱟᱹᱵᱤᱱ ᱟᱹᱰᱤ ᱵᱮᱥ ᱵᱤᱱ ᱠᱟᱹᱢᱤ ᱠᱟᱜᱼᱟ, ᱵᱟᱲᱟᱭ ᱠᱮᱜᱼᱟ ᱵᱤᱱ᱾ ᱟᱪᱪᱷᱟ᱾ ᱟᱹᱞᱤᱧ ᱢᱟᱲᱟᱝ ᱠᱷᱚᱱ ᱜᱮ ᱟᱹᱞᱤᱧ ᱫᱚ ᱟᱹᱰᱤ ᱵᱮᱥ ᱟᱹᱞᱤᱧ, ᱦᱳᱭ᱾ ᱵᱟᱝ, ᱪᱮᱫ ᱞᱮᱠᱟ ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱥᱮ? ᱤᱧᱤᱧ ᱦᱮᱡ ᱮᱱ ᱠᱷᱟᱹᱛᱤᱨ ᱛᱮ ᱥᱮ ᱱᱩᱠᱤᱱᱤᱧ ᱵᱷᱮᱡᱟ ᱠᱮᱫ ᱠᱤᱱᱟ, ᱤᱱᱟᱹ ᱯᱚᱨᱮ ᱪᱤᱠᱟᱹᱧ ᱧᱟᱢ ᱠᱮᱜᱼᱟ, ᱵᱩᱡᱷᱟᱹᱣ ᱥᱮ? ᱟᱪᱪᱷᱟ᱾ ᱠᱟᱛᱷᱟ ᱫᱚ ᱦᱩᱭᱩᱜ ᱠᱟᱱᱟ ᱱᱚᱣᱟ, ᱵᱩᱡᱷᱟᱹᱣ? ᱦᱳᱭ᱾ ᱵᱟᱹᱧ ᱦᱮᱡ ᱠᱚᱜ ᱠᱷᱟᱱ ᱫᱚ ᱪᱤᱠᱟᱹ ᱠᱤᱱ ᱧᱟᱢ ᱠᱮᱭᱟ? ᱵᱟᱹᱧ ᱵᱷᱮᱡᱟ ᱠᱤᱱ ᱠᱷᱟᱱ, ᱵᱩᱡᱷᱟᱹᱣ ᱥᱮ? ᱠᱟᱛᱷᱟ ᱫᱚ ᱦᱩᱭᱩᱜ ᱟᱪᱪᱷᱟ, ᱴᱷᱤᱠ ᱜᱮᱭᱟ, ᱱᱤᱛᱚᱜ ᱫᱚ ᱢᱟ ᱢᱟᱲᱟᱝᱚᱜ ᱯᱮ, ᱤᱧ ᱦᱚᱸ ᱠᱟᱹᱢᱤ ᱠᱚ ᱧᱮᱞ ᱟᱹᱯᱮ᱾ ᱫᱩ, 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 ᱢᱟᱲᱟᱝ ᱵᱤᱱ, ᱦᱮᱸ? ᱫᱩ᱾ ᱟᱢ ᱱᱩᱭ ᱫᱚ ᱦᱤᱞᱤ? ᱩᱱᱤ ᱦᱚᱸ ᱪᱮᱫ ᱦᱚᱸ ᱠᱟᱹᱢᱤ ᱫᱚ ᱵᱟᱹᱱᱩᱜᱼᱟ ᱱᱚᱰᱮ ᱫᱚ᱾ ᱱᱤᱛᱚᱜ ᱫᱚ ᱤᱧᱟᱹᱜ ᱠᱟᱹᱢᱤ ᱜᱮ᱾ ᱡᱷᱚᱛᱚ ᱦᱚᱲ? ᱦᱚᱸ, ᱡᱷᱚᱛᱚ ᱦᱚᱲ ᱜᱮ ᱱᱤᱛᱚᱜ ᱪᱟᱞᱟᱜ᱾ ᱢᱟ, ᱢᱟ, ᱠᱟᱹᱢᱤ ᱠᱚ ᱧᱮᱞ᱾ ᱟᱹᱵᱤᱱ ᱜᱮᱵᱤᱱ ᱢᱟᱲᱟᱝ ᱠᱚᱜᱼᱟ ᱥᱮ? ᱟᱢ ᱢᱤᱫ ᱛᱮᱵᱚᱱ ᱪᱟᱞᱟᱜᱼᱟ᱾ ᱢᱤᱫ ᱛᱮ᱾ ᱦᱳᱭ, ᱢᱤᱫ ᱛᱮᱵᱚᱱ ᱪᱟᱞᱟᱜᱼᱟ᱾ ᱥᱟᱦᱟᱭᱮᱱ ᱯᱮ, ᱚᱱᱛᱮ ᱜᱮ ᱜᱚᱲᱟ ᱛᱤᱧ ᱫᱚ᱾ ᱠᱟᱹᱢᱤ ᱮᱛᱚᱦᱚᱵᱟ? ᱦᱚᱸ, ᱮᱛᱚᱦᱚᱵᱟᱹᱧ᱾ ᱠᱩᱲᱤ ᱢᱟᱧ ᱧᱟᱢ ᱪᱚᱞᱚ ᱛᱚᱵᱮ᱾ ᱠᱮᱜᱼᱟ᱾ ᱟᱹᱞᱤᱧ ᱡᱟᱦᱟᱱᱟᱜ ᱮᱴᱠᱮᱴᱚᱬᱮ ᱠᱚ ᱦᱩᱭᱩᱜ ᱠᱷᱟᱱ ᱦᱟᱸᱜ ᱠᱷᱚᱵᱚᱨ ᱟᱞᱮ ᱢᱮ᱾ ᱦᱚᱸ, ᱦᱚᱸ᱾ ᱮ ᱠᱟᱞᱟ, ᱮ ᱠᱟᱞᱟ, ᱦᱟᱯᱮ, ᱟᱸᱡᱚᱢ ᱢᱮ᱾ ᱪᱮᱫ? ᱟᱸᱡᱚᱢ ᱢᱮ᱾ ᱪᱮᱫ ᱭᱟ? ᱚᱠᱟ ᱥᱮᱱᱮᱢ ᱟᱨᱦᱚᱸᱢ ᱨᱩᱣᱟᱹᱲ ᱜᱚᱫᱚᱜ ᱠᱟᱱᱟ? ᱱᱚᱰᱮ ᱛᱤᱸᱜᱩ ᱢᱮ᱾ ᱱᱚᱰᱮ ᱛᱤᱸᱜᱩ ᱦᱩᱭ ᱠᱟᱱᱟ, ᱤᱧ ᱦᱚᱸ᱾ ᱥᱮ ᱟᱨᱦᱚᱸ ᱦᱤᱞᱤ ᱛᱟᱠᱚ ᱴᱷᱮᱱᱮᱢ ᱨᱩᱣᱟᱹᱲ? ᱵᱟᱝᱟ, ᱢᱟ ᱞᱟᱹᱭ ᱢᱮ᱾ ᱪᱮᱫ? ᱟᱹᱵᱤᱱ ᱪᱮᱫ, ᱚᱠᱟ ᱡᱚᱠᱷᱟᱡ ᱵᱤᱱ ᱡᱟᱱᱟᱢ ᱞᱮᱱᱟ? ᱟᱫᱚ ᱪᱮᱫ ᱪᱤᱠᱟᱹᱭᱮᱱᱟ ᱞᱟᱹᱭ ᱢᱮᱥᱮ? ᱪᱮᱫ ᱪᱤᱠᱟᱹᱭᱮᱱᱟ? ᱦᱮᱸ? ᱴᱷᱤᱠ ᱚᱠᱛᱚ ᱨᱮ, ᱦᱮᱸ᱾ ᱴᱷᱤᱠ ᱚᱠᱛᱚ ᱨᱮ ᱡᱷᱚᱛᱚ ᱵᱤᱱ ᱜᱚᱱᱰᱚᱜᱳᱞ ᱪᱟᱵᱟ ᱠᱮᱜᱼᱟ᱾ ᱚᱠᱟᱨᱮ ᱜᱚᱱᱰᱚᱜᱳᱞ ᱠᱮᱜᱼᱟ ᱞᱤᱧ? ᱜᱚᱱᱰᱚᱜᱳᱞ ᱫᱚ ᱟᱢᱮᱢ ᱠᱚᱨᱟᱣ ᱠᱟᱜᱼᱟ, ᱜᱚᱱᱰᱚᱜᱳᱞ ᱫᱚ᱾ ᱤᱧᱤᱧ ᱜᱚᱱᱰᱚᱜᱳᱞ᱾ ᱟᱹᱞᱤᱧ ᱠᱚᱫᱚ ᱵᱟᱹᱞᱤᱧ ᱜᱚᱱᱰᱚᱜᱳᱞ ᱠᱟᱜᱼᱟ᱾ ᱟᱹᱵᱤᱱ ᱢᱟᱧ ᱵᱷᱮᱡᱟ ᱠᱮᱫ ᱵᱤᱱ᱾ ᱦᱮᱸ᱾ ᱚᱱᱟ ᱠᱩᱲᱤ ᱧᱟᱢ ᱫᱚ ᱚᱠᱚᱭ ᱵᱷᱮᱡᱟ ᱠᱮᱫ ᱵᱤᱱᱟ? ᱟᱸᱡᱚᱢ ᱢᱮ, ᱟᱢ ᱫᱚ ᱠᱩᱲᱤ ᱩᱠᱩ ᱫᱚ ᱚᱠᱚᱭ ᱵᱷᱮᱡᱟ ᱞᱮᱫ ᱢᱮ? ᱟᱹᱞᱤᱧ ᱞᱤᱧ ᱵᱟᱲᱟᱭ ᱛᱟᱦᱮᱸᱫ ᱠᱩᱲᱤ ᱟᱢᱮᱢ ᱩᱠᱩ ᱟᱠᱟᱜᱼᱟ᱾ ᱡᱮᱦᱮᱛᱩ ᱢᱟᱱᱮ ᱟᱵᱚ ᱡᱷᱚᱛᱚ ᱠᱩᱢᱵᱽᱲᱩ ᱠᱟᱱᱟ ᱵᱚᱱ, ᱚᱱᱟᱛᱮ ᱵᱟᱹᱞᱤᱧ ᱞᱟᱹᱭ ᱞᱮᱫ ᱢᱮᱭᱟ᱾ ᱵᱟᱝᱠᱷᱟᱱ ᱫᱚ ᱞᱟᱹᱭ ᱠᱮᱢᱟ ᱞᱤᱧ᱾ ᱴᱷᱤᱠᱟᱹ ᱫᱚᱞᱤᱧ ᱴᱷᱤᱠᱟᱹ ᱞᱮᱫ ᱢᱮᱭᱟ᱾ ᱡᱷᱚᱛᱚ ᱵᱮᱠᱟᱨ ᱮᱱᱟ ᱥᱮ, ᱚᱠᱚᱭᱟᱜ ᱵᱷᱟᱜᱽ ᱨᱮᱦᱚᱸ ᱵᱟᱝ ᱯᱟᱲᱟᱣ ᱞᱮᱱᱟ᱾ ᱤᱧ ᱯᱩᱨᱟᱹ ᱨᱮᱰᱤ ᱪᱟᱵᱟ ᱞᱮᱱᱟᱹᱧ, ᱯᱩᱨᱟᱹ ᱯᱚᱴᱟᱣ ᱩᱛᱟᱹᱨ ᱞᱤᱫᱤᱧ᱾ ᱴᱷᱤᱠ ᱴᱟᱭᱤᱢ ᱨᱮ ᱟᱹᱵᱤᱱ ᱟᱫᱚ ᱟᱢ ᱥᱩᱢᱩᱝ ᱮᱢ ᱯᱚᱴᱟᱣᱮᱭᱟ ᱥᱮ ᱪᱮᱫ? ᱟᱹᱞᱤᱧ ᱫᱚ, ᱟᱹᱞᱤᱧ ᱫᱚ, ᱟᱹᱞᱤᱧ᱾ ᱠᱷᱟᱹᱞᱤ ᱟᱢᱟᱜ ᱠᱟᱛᱷᱟ ᱜᱮᱢ ᱞᱟᱹᱭ ᱜᱚᱫᱮᱜᱼᱟ᱾ ᱵᱟᱝ ᱜᱟᱱ ᱞᱮᱱᱟ ᱪᱮᱫ? ᱵᱟᱝ ᱜᱟᱱ᱾ ᱟᱢ ᱠᱷᱟᱹᱛᱤᱨ ᱜᱮ ᱱᱚᱣᱟ ᱫᱚ ᱡᱚᱛᱚ ᱵᱩᱡᱷᱟᱹᱣ ᱠᱮᱜᱼᱟᱢ ᱨᱟᱹᱢᱟᱹᱭ? ᱚᱱᱟ ᱠᱷᱟᱹᱛᱤᱨ ᱛᱮ ᱢᱤᱫᱴᱟᱝ ᱫᱤᱠᱩ ᱛᱮᱠᱚ ᱞᱟᱹᱭᱟ, ᱪᱮᱫ ᱢᱟᱥᱮ? ᱯᱨᱚᱛᱷᱚᱢ ᱟᱨ ᱫᱤᱛᱤᱭᱚ ᱡᱚᱱᱚᱝᱠᱚᱨᱚ ᱠᱚᱲᱤ, ᱛᱨᱩᱛᱤᱭᱚ ᱡᱚᱱᱚᱝᱠᱚᱨᱚ ᱞᱟᱵᱷᱚ᱾ ᱟᱪᱪᱷᱟ, ᱢᱮᱱ ᱫᱚ ᱦᱟᱸᱜ ᱢᱟᱱᱮ ᱯᱩᱭᱞᱩ ᱦᱚᱲ ᱟᱨ ᱫᱚᱥᱟᱨ ᱦᱚᱲ ᱡᱩᱫᱤ ᱦᱟᱸᱜ ᱠᱤᱱ ᱠᱷᱟᱹᱯᱟᱹᱨᱤᱜ ᱠᱟᱱᱟ, ᱛᱚᱵᱮ ᱟᱨ ᱢᱤᱫ ᱦᱚᱲ ᱛᱮᱥᱟᱨ ᱦᱚᱲᱮ ᱞᱟᱵᱷ ᱨᱮ ᱛᱟᱦᱮᱱ ᱠᱟᱱᱟ᱾ ᱢᱟᱱᱮ ᱛᱮᱥᱟᱨ ᱦᱚᱲ ᱫᱚ ᱛᱚᱵᱮ ᱟᱵᱚ, ᱤᱧ ᱦᱟᱸᱜ ᱯᱩᱭᱞᱩ ᱫᱷᱚᱨᱚ, ᱦᱳᱭ᱾ ᱟᱹᱵᱤᱱ ᱫᱚᱥᱟᱨ, ᱟᱹᱞᱤᱧ ᱫᱚᱥᱟᱨ᱾ ᱛᱮᱥᱟᱨ ᱫᱚ ᱚᱠᱚᱭ? ᱭᱟ, ᱵᱟᱥᱩᱫᱟ᱾ ᱳᱦᱳ, ᱵᱟᱥᱩᱫᱟ᱾ ᱦᱳᱭ᱾ ᱳᱦᱳ, ᱵᱟᱥᱩᱫᱟᱭ ᱞᱟᱵᱷ ᱵᱟᱥᱩᱫᱟ, ᱦᱳᱭ, ᱞᱟᱵᱷ ᱠᱮᱜᱼᱟ᱾ ᱦᱳᱭᱟ, ᱦᱳᱭᱟ, ᱦᱳᱭᱟ᱾ ᱟᱫᱚ ᱪᱮᱫ? ᱵᱟᱥᱩᱫᱟᱭ ᱞᱟᱵᱷ᱾ ᱵᱟᱥᱩᱫᱟᱭ ᱞᱟᱵᱷ ᱠᱮᱜᱼᱟ᱾ ᱪᱚᱞᱚ ᱵᱚᱱ ᱪᱟᱞᱟᱜᱼᱟ᱾ ᱟᱢ ᱫᱚ ᱤᱧᱤᱡ ᱨᱟᱱᱚ ᱜᱚᱲᱚᱢ, ᱤᱧ ᱫᱚ ᱵᱟᱦᱟᱫᱩᱨ ᱜᱚᱲᱚᱢ, ᱜᱚᱲᱚᱢ ᱥᱟᱹᱜᱟᱹᱭ ᱛᱮᱞᱟᱝ ᱥᱚᱲᱚᱢᱟ᱾ ᱢᱚᱱ ᱠᱩᱥᱤ ᱞᱟᱝ᱾ ᱦᱮᱞᱳ᱾ ᱦᱚᱸ, ᱦᱚᱸ, ᱠᱟᱞᱟ ᱵᱟ᱾ ᱪᱮᱫ ᱠᱟᱛᱷᱟ ᱞᱟᱹᱭ ᱢᱮ ᱢᱟ᱾ ᱪᱮᱫ? ᱚᱦᱚ, ᱨᱟᱹᱢᱟᱹᱭ ᱜᱮ ᱠᱩᱲᱤ ᱫᱚ ᱠᱩᱞᱤᱜᱼᱟ ᱵᱟ? ᱟᱫᱚ ᱦᱮᱡ ᱟᱠᱟᱱ ᱛᱮ ᱦᱟᱱᱟ ᱱᱟᱣᱟ ᱞᱟᱹᱭᱟᱹᱧ ᱠᱟᱱᱟ ᱵᱟ? ᱟᱪᱪᱷᱟ, ᱟᱪᱪᱷᱟ᱾ ᱟᱹᱵᱤᱱ ᱵᱤᱱ ᱧᱟᱢ ᱟᱹᱜᱩ ᱠᱮᱫ ᱛᱮ ᱦᱳᱭ᱾ ᱦᱚᱸ, ᱩᱱᱤ ᱵᱷᱚᱫᱨᱚ ᱵᱟᱹᱵᱩ ᱦᱮᱡ ᱦᱚᱪᱚᱣᱟᱭ ᱢᱮ ᱦᱟᱸᱜ, ᱵᱟᱭ ᱦᱤᱡᱩᱜ ᱛᱮ ᱛᱮᱦᱮᱧ ᱫᱚ᱾ ᱦᱮᱡ ᱦᱚᱪᱚᱣᱟᱭ ᱢᱮ, ᱩᱱᱤᱭᱟᱜ ᱦᱟᱸᱜ ᱤᱧ ᱱᱚᱰᱮᱧ ᱵᱩᱡᱷᱟᱹᱣᱮᱫ ᱛᱟᱭᱟ ᱠᱟᱛᱷᱟ᱾ ᱦᱳᱭ, ᱦᱳᱭ, ᱴᱷᱤᱠ ᱜᱮᱭᱟ᱾ ᱦᱚᱸ, ᱚᱱᱠᱟ ᱜᱮ ᱟᱨ ᱪᱮᱫ ᱠᱚ ᱠᱟᱹᱢᱤᱭᱟ ᱥᱮ ᱤᱧ ᱞᱟᱹᱭᱟᱹᱧ ᱵᱤᱱ ᱟᱹᱵᱤᱱ᱾ ᱦᱚᱸ, ᱩᱱᱤ ᱵᱷᱚᱫᱨᱚ ᱵᱟᱹᱵᱩ ᱫᱚ ᱦᱮᱡ ᱦᱚᱪᱚᱣᱟᱭ ᱢᱮ ᱦᱟᱸᱜ᱾ ᱦᱚᱸ, ᱦᱚᱸ᱾ ᱦᱳᱭ, ᱢᱟ ᱛᱚᱵᱮ, ᱦᱮᱸ᱾ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱛᱮᱦᱮᱧᱟᱜ ᱥᱤᱪᱩᱭᱮᱥᱚᱱ ᱧᱮᱞᱛᱮ ᱯᱩᱨᱟᱹ ᱨᱟᱹᱥᱠᱟᱹᱧ ᱵᱩᱡᱷᱟᱹᱣᱮᱫᱼᱟ᱾ ᱛᱮᱦᱮᱧ ᱫᱚ ᱟᱹᱰᱤ ᱪᱚᱨᱚᱠ ᱪᱟᱱᱥ ᱢᱮᱱᱟᱜᱼᱟ᱾ ᱛᱮᱦᱮᱧ ᱫᱚ ᱩᱱᱠᱤᱱ ᱥᱟᱲᱟ ᱠᱷᱟᱲᱭᱟ, ᱩᱱᱠᱤᱱ ᱠᱟᱞᱟ ᱛᱤᱠᱤᱱ ᱫᱚ ᱵᱟᱹᱱᱩᱜ ᱠᱟᱜ ᱠᱤᱱᱟ᱾ ᱩᱱᱠᱤᱱ ᱡᱩᱫᱤ ᱠᱤᱱ ᱛᱟᱦᱮᱸ ᱠᱚᱜᱼᱟ, ᱦᱚᱞᱟ ᱞᱮᱠᱟᱜᱮ ᱟᱨᱦᱚᱸᱧ ᱰᱤᱥᱴᱟᱵᱽ ᱠᱚᱜᱼᱟ᱾ ᱛᱮᱦᱮᱧ ᱫᱚᱧ ᱮᱠᱞᱟ ᱜᱮᱭᱟ᱾ ᱛᱮᱦᱮᱧ ᱫᱚ ᱯᱩᱨᱟᱹ ᱠᱩᱰᱟᱹᱢ ᱥᱮᱱ ᱠᱷᱚᱱᱤᱧ ᱮᱱᱴᱨᱤᱭᱟ᱾ ᱦᱚᱞᱟ ᱞᱮᱠᱟᱜᱮ ᱡᱟᱦᱟᱱᱟᱜ ᱜᱮ ᱦᱟᱸᱜ ᱤᱧ ᱧᱟᱢᱟ, ᱚᱱᱟᱜᱤᱧ ᱩᱠᱩᱭ ᱛᱮ, ᱤᱱᱟᱹ ᱛᱟᱭᱚᱢ ᱦᱟᱸᱜ ᱦᱤᱞᱤ ᱮᱴᱠᱮᱴᱚᱬᱮ ᱨᱮ ᱯᱟᱲᱟᱜᱼᱟᱭ, ᱤᱱᱟᱹ ᱠᱷᱟᱱ ᱦᱟᱸᱜ ᱦᱮᱞᱯ ᱵᱟᱠᱷᱨᱟᱭ ᱠᱷᱚᱡᱤᱧᱟᱭ, ᱤᱱᱟᱹ ᱚᱠᱛᱚ ᱨᱤᱧ ᱥᱮᱴᱮᱨᱚᱜᱼᱟ ᱟᱨ ᱦᱟᱸᱜ ᱯᱩᱨᱟᱹᱧ ᱦᱮᱞᱯᱮᱭᱟ᱾ ᱤᱱᱟᱹ ᱠᱷᱟᱱ ᱜᱮ ᱠᱩᱥᱤᱜᱼᱟᱭ ᱟᱨ ᱢᱟ ᱤᱧᱤᱧ ᱯᱚᱴᱟᱣ ᱩᱛᱟᱹᱨᱮᱭᱟ᱾ ᱦᱟᱯᱮ ᱠᱩᱰᱟᱹᱢ ᱥᱮᱱ ᱠᱷᱚᱱᱤᱧ ᱮᱱᱴᱨᱤ ᱞᱮᱜᱮ᱾ ᱚᱦᱚ, ᱟᱢ ᱵᱟᱹᱵᱩ ᱨᱟᱭ ᱫᱚ ᱠᱩᱰᱟᱹᱢ ᱥᱮᱫ ᱞᱮᱠᱟᱛᱮᱢ ᱦᱤᱡᱩᱜ ᱠᱟᱱᱟ? ᱵᱟᱝᱢᱟ ᱠᱩᱰᱟᱹᱢ ᱥᱮᱫ ᱞᱮᱠᱟᱛᱮ ᱦᱮᱡ ᱠᱟᱛᱮ ᱱᱚᱰᱮ ᱡᱤᱱᱤᱥᱮᱢ ᱩᱠᱩᱭᱮᱫ ᱛᱤᱧᱟ ᱵᱟ? ᱚᱱᱟ ᱛᱮᱜᱮ ᱵᱟᱹᱧ ᱵᱟᱲᱟᱭ ᱫᱟᱲᱮᱭᱟᱢ ᱠᱟᱱᱟ᱾ ᱦᱟᱯᱮ, ᱛᱮᱦᱮᱧ ᱚᱱᱟ ᱪᱮᱫ ᱠᱚᱢ ᱩᱠᱩᱭ ᱛᱤᱧᱟ? ᱛᱮᱦᱮᱧ ᱫᱚ ᱟᱢᱤᱧ ᱯᱟᱸᱡᱟ ᱢᱮᱭᱟ᱾ ᱚᱠᱟ ᱞᱮᱠᱟᱢ ᱩᱠᱩᱭ ᱛᱤᱧᱟ ᱦᱟᱸᱜ ᱞᱟᱝ ᱧᱮᱞᱮᱫ ᱢᱮᱭᱟ ᱟᱢ ᱵᱷᱚᱫᱨᱚ ᱵᱟᱹᱵᱩ ᱫᱚ᱾ No, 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 no. ᱦᱮ, ᱦᱮ, ᱨᱟᱹᱢᱟᱹᱭ᱾ ᱮ ᱨᱟᱹᱢᱟᱹᱭ, ᱪᱤᱠᱟᱹᱭᱮᱱᱟ, ᱪᱤᱠᱟᱹᱭᱮᱱᱟ? ᱱᱚᱰᱮ ᱫᱚᱢ ᱪᱤᱠᱟᱹᱭᱮᱫᱼᱟ? ᱮ ᱦᱤᱞᱤ, ᱦᱮᱸ? ᱵᱩᱡᱷᱟᱹᱣ ᱥᱮ, ᱪᱤᱠᱟᱹ ᱫᱚ ᱵᱟᱝᱟ, ᱱᱚᱰᱮ ᱠᱟᱹᱴᱤᱡ ᱫᱟᱬᱟ ᱵᱟᱲᱟᱢ ᱦᱮᱡ ᱞᱮᱱᱟ ᱵᱟᱝ? ᱫᱟᱬᱟ ᱵᱟᱲᱟᱧ ᱦᱮᱡ ᱞᱮᱱᱟ, ᱴᱮᱸᱰᱟᱨ ᱠᱟᱛᱮᱧ ᱫᱩᱲᱩᱵ ᱟᱠᱟᱱᱟ᱾ ᱚ, ᱤᱧ ᱞᱟᱹᱭᱮᱫ ᱛᱟᱦᱮᱸ ᱵᱷᱤᱸᱫᱟᱹᱲ ᱮᱢᱟᱱ ᱮᱱᱟ᱾ ᱵᱟᱝᱟ, ᱴᱮᱸᱰᱟᱨ ᱠᱟᱛᱮ ᱜᱤᱧ ᱫᱩᱲᱩᱵ ᱟᱠᱟᱱᱟ, ᱟᱫᱚ ᱵᱟᱹᱧ ᱵᱷᱤᱸᱫᱟᱹᱲ᱾ ᱴᱮᱸᱰᱟᱨ ᱠᱟᱛᱮ ᱫᱩᱲᱩᱵ ᱠᱟᱱᱟ, ᱚᱱᱛᱮ ᱨᱮ ᱯᱟᱨᱠᱚᱢ ᱠᱚᱧ ᱤᱫᱤᱭᱟᱢ ᱠᱟᱱᱟ, ᱫᱩᱲᱩᱵ ᱢᱮ, ᱦᱮᱸ? ᱦᱳᱭ ᱡᱮ᱾ ᱮ ᱦᱤᱞᱤ, ᱚᱠᱟ ᱠᱚᱨᱮ ᱱᱩᱲᱤᱭᱟᱹ ᱫᱟᱨᱮ ᱠᱚᱯᱮ ᱪᱟᱥ ᱠᱟᱜᱼᱟ? ᱱᱩᱲᱤᱭᱟᱹ ᱫᱟᱨᱮ ᱫᱚ ᱱᱚᱰᱮ ᱫᱚ ᱪᱮᱫ ᱱᱩᱲᱤᱭᱟᱹ ᱛᱟᱢ? ᱦᱮᱸ? ᱪᱮᱫ ᱱᱩᱲᱤᱭᱟᱹ ᱱᱚᱰᱮ ᱫᱚ? ᱱᱩᱲᱤᱭᱟᱹ ᱫᱟᱨᱮ ᱵᱟᱹᱱᱩᱜᱼᱟ ᱵᱟ? ᱵᱟᱝᱟ, ᱠᱟᱨᱟᱢ ᱫᱟᱨᱮ ᱢᱮᱱᱟᱜᱼᱟ, ᱦᱮᱸ, ᱚᱱᱟ ᱥᱟᱲᱦᱟ ᱫᱟᱨᱮ ᱢᱮᱱᱟᱜᱼᱟ᱾ ᱭᱟ, ᱛᱚᱵᱮ ᱪᱮᱫ ᱧᱩᱨ ᱮᱱᱟ ᱭᱟ? ᱪᱮᱫ ᱠᱚ ᱧᱩᱨ ᱮᱱᱟ ᱥᱮ? ᱵᱟᱝ, ᱧᱩᱨ ᱫᱚ ᱵᱟᱝᱟ, ᱛᱟᱞᱮ, ᱛᱟᱞᱮ ᱯᱮ ᱪᱟᱥ ᱠᱟᱜᱼᱟ, ᱛᱟᱞᱮ? ᱛᱟᱞᱮ ᱫᱚ ᱱᱚᱛᱮ ᱨᱮᱫᱚ ᱵᱟᱹᱱᱩᱜᱼᱟ, ᱥᱩᱨ ᱨᱮᱫᱚ, ᱱᱮᱛᱟᱨ ᱫᱤᱱ ᱢᱟ ᱛᱟᱞᱮ ᱫᱤᱱ ᱵᱟᱝ ᱠᱟᱱᱟ᱾ ᱥᱤᱸᱡᱚ, ᱥᱤᱸᱡᱚ ᱫᱟᱨᱮ ᱠᱚ ᱦᱮᱱᱟᱜ? ᱥᱤᱸᱡᱚ ᱫᱟᱨᱮ ᱦᱮᱱᱟᱜ, ᱠᱩᱰᱟᱹᱢ ᱥᱮᱫ ᱨᱮ ᱢᱮᱱᱟᱜᱼᱟ᱾ ᱠᱩᱰᱟᱹᱢ ᱥᱮᱫ ᱨᱮ? ᱦᱳᱭ᱾ ᱪᱮᱫ 3 ᱵᱟᱡᱟᱣᱮᱱᱟ? ᱪᱮᱫ ᱠᱚᱢ ᱩᱭᱦᱟᱹᱨᱚᱜ ᱠᱟᱱᱟ ᱥᱮ? ᱵᱟᱝᱟ, ᱵᱟᱝᱟ, ᱪᱮᱫ ᱦᱚᱸ ᱵᱟᱝᱟ᱾ ᱦᱟᱯᱮ, ᱯᱟᱨᱠᱚᱢᱤᱧ ᱚᱰᱚᱠ ᱦᱳᱭ, ᱦᱳᱭ, ᱫᱩ, ᱫᱩ, ᱫᱩ᱾ ᱛᱩᱸᱵᱩᱫ ᱩᱛᱟᱹᱨᱮᱱ ᱫᱚ ᱚᱠᱚᱭ ᱠᱚ ᱛᱷᱟᱯᱟ ᱠᱤᱫᱤᱧ ᱞᱮᱠᱟᱧ ᱵᱩᱡᱷᱟᱹᱣ ᱠᱮᱜᱼᱟ᱾ ᱵᱟᱹᱧ ᱴᱷᱤᱠᱟᱹ ᱞᱮᱭᱟ ᱪᱮᱫ᱾ ᱪᱤᱠᱟᱹᱭᱮᱱᱟᱢ ᱨᱟᱹᱢᱟᱹᱭ? ᱪᱮᱫ ᱦᱚᱸ ᱵᱟᱝᱟ ᱦᱤᱞᱤ, ᱪᱮᱫ ᱦᱚᱸ ᱵᱟᱝᱟ᱾ ᱦᱮᱸ, ᱚᱱᱛᱮ ᱨᱮ ᱤᱫᱤ ᱢᱮ, ᱤᱫᱤ ᱢᱮ᱾ ᱳ ᱵᱟᱯ ᱨᱮ, ᱟᱹᱰᱤ ᱡᱳᱨ ᱛᱮᱭᱟ ᱠᱚ ᱛᱷᱟᱯᱟ ᱠᱤᱫᱤᱧ ᱞᱮᱠᱟᱧ ᱵᱩᱡᱷᱟᱹᱣ ᱠᱮᱜᱼᱟ᱾ ᱪᱮᱫ ᱠᱚᱛᱟᱨ ᱛᱤᱧ ᱵᱟᱡᱟᱣᱮᱱᱟ ᱵᱟᱹᱧ ᱴᱷᱤᱠᱟᱹ᱾ ᱦᱟᱯᱮ, ᱡᱟᱦᱟᱸ ᱠᱟᱱ ᱜᱤᱧ ᱫᱩᱲᱩᱵ ᱡᱤᱨᱟᱹᱣ ᱧᱚᱜ ᱞᱮᱱ ᱜᱮ᱾ ᱫᱩᱲᱩᱵ ᱦᱟᱛᱟᱲᱚᱜ ᱢᱮ, ᱤᱧ ᱠᱚᱧ ᱡᱚᱜ ᱵᱟᱲᱟ ᱞᱮᱜᱮ, ᱦᱮᱸ ᱵᱟᱝ? ᱤᱭᱟᱹ, ᱪᱮᱫ ᱠᱷᱟᱹᱛᱤᱨᱤᱧ ᱦᱮᱡ ᱮᱱᱟ, ᱪᱮᱫ ᱜᱷᱚᱴᱟᱣᱮᱱᱟ? ᱯᱩᱨᱟᱹ ᱤᱧᱟᱹᱜ ᱯᱞᱟᱱ ᱢᱟ ᱯᱩᱨᱟᱹ ᱦᱟᱱᱛᱮ ᱱᱟᱛᱮ ᱪᱟᱵᱟᱭᱮᱱ ᱫᱚ᱾ ᱪᱮᱫ ᱡᱤᱱᱤᱥ ᱢᱤᱫᱴᱟᱝ ᱤᱧ ᱩᱠᱩ ᱞᱮᱠᱷᱟᱱ ᱦᱮᱡ ᱠᱚᱜᱼᱟᱭ ᱦᱩᱱᱟᱹᱝ ᱦᱤᱞᱤ, ᱠᱩᱞᱤ ᱠᱤᱧᱟᱭ, ᱚᱠᱟᱭᱮᱱᱟ ᱚᱱᱟ ᱡᱤᱱᱤᱥ? ᱭᱟ, ᱱᱤᱛ ᱢᱟ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ, ᱪᱮᱫ ᱪᱚᱝ ᱤᱧ ᱵᱷᱟᱹᱵᱤᱭᱮᱜᱼᱟ᱾ ᱜᱚᱱᱰᱚᱜᱳᱞ ᱩᱛᱟᱹᱨᱮᱱ ᱫᱚ᱾ ᱦᱟᱯᱮ, ᱫᱟᱜ ᱛᱟᱱᱟᱜ ᱨᱮᱦᱚᱸᱧ ᱠᱚᱭᱮᱭᱟ, ᱫᱟᱜ ᱧᱩ ᱵᱟᱦᱱᱟ ᱛᱮ ᱨᱮᱦᱚᱸ ᱱᱟᱥᱮᱱᱟᱜ ᱤᱧ ᱨᱚᱯᱚᱲ ᱧᱚᱜᱚᱜᱼᱟ, ᱟᱫᱚ ᱪᱮᱫ ᱤᱧ ᱪᱤᱠᱟᱹᱭᱟ? ᱮ ᱦᱤᱞᱤ, ᱮ ᱦᱤᱞᱤ᱾ ᱦᱮᱸ᱾ ᱟᱫᱚ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱦᱮᱸ᱾ ᱟᱫᱚ ᱦᱮᱡ ᱢᱟᱧ ᱦᱮᱡ ᱮᱱᱟ᱾ ᱦᱮᱸ, ᱪᱮᱫ ᱠᱟᱛᱷᱟ? ᱫᱟᱜ ᱧᱩ ᱢᱟᱧ ᱦᱤᱲᱤᱧ ᱠᱟᱜ᱾ ᱚᱦᱚ, ᱫᱟᱜ ᱵᱟᱢ ᱧᱩ ᱢᱟᱱᱮ ᱛᱚᱨᱟ ᱠᱟᱜ᱾ ᱟᱞᱮ ᱚᱲᱟᱜ ᱨᱮ ᱫᱟᱜ ᱧᱩ ᱫᱚᱧ ᱦᱤᱲᱤᱧ ᱠᱟᱜᱼᱟ, ᱵᱩᱡᱷᱟᱹᱣ ᱥᱮ? ᱟᱪᱪᱷᱟ, ᱟᱪᱪᱷᱟ᱾ ᱟᱫᱚ ᱤᱧ ᱫᱚ ᱦᱟᱱᱛᱮᱧ ᱩᱴᱷᱟᱹᱜ ᱠᱟᱱ ᱛᱟᱦᱮᱸᱜᱼᱟ, ᱵᱩᱡᱷᱟᱹᱣ? ᱪᱚᱨᱯᱮ ᱛᱟᱠᱚ ᱚᱲᱟᱜ, ᱵᱩᱡᱷᱟᱹᱣ? ᱟᱪᱪᱷᱟ᱾ ᱟᱫᱚ ᱡᱚᱠᱷᱚᱱᱤᱧ ᱞᱟᱹᱭᱮᱜᱼᱟ, ᱦᱟᱯᱮ ᱦᱤᱞᱤ ᱮᱠᱞᱟ ᱢᱮᱱᱟᱭᱟ, ᱦᱟᱯᱮᱧ ᱨᱚᱲ ᱥᱟᱰᱮᱭᱟᱭ ᱜᱮ, ᱪᱮᱫ ᱠᱚᱭ ᱪᱤᱠᱟᱹᱭᱮᱜᱼᱟ᱾ ᱦᱳᱭ, ᱚᱱᱟ ᱟᱫᱚ ᱵᱮᱥ ᱱᱚᱛᱮᱧ ᱠᱟᱛᱷᱟ᱾ ᱵᱚᱞᱚ ᱛᱚᱨᱟᱭᱮᱱᱟ, ᱟᱫᱚ ᱫᱟᱜ ᱢᱟ ᱵᱟᱹᱧ ᱧᱩ ᱠᱟᱜ, ᱤᱧ ᱩᱭᱦᱟᱹᱨ ᱠᱮᱜᱼᱟ᱾ ᱟᱪᱪᱷᱟ, ᱫᱩᱲᱩᱵ ᱢᱮ, ᱫᱩᱲᱩᱵ ᱢᱮ, ᱫᱟᱜ ᱤᱧ ᱟᱹᱜᱩᱭᱟ᱾ ᱦᱳᱭ, ᱦᱳᱭ, ᱦᱳᱭ᱾ ᱦᱮᱸ, ᱛᱤᱸᱜᱩ ᱨᱮᱜᱮᱧ ᱧᱩᱭᱟ, ᱫᱮ, ᱟᱹᱜᱩᱣᱟᱹᱧ ᱢᱮ ᱫᱮ, ᱱᱚᱸᱰᱮ ᱜᱮ᱾ ᱛᱮᱦᱮᱧ ᱫᱚ ᱯᱟᱪᱮ ᱰᱷᱮᱨ ᱧᱚᱜ ᱛᱮᱛᱟᱝ ᱠᱟᱜ ᱢᱮ, ᱵᱟᱹᱴᱤ ᱛᱮ ᱛᱟᱱᱟᱜ ᱧᱩᱭ ᱢᱮ᱾ ᱵᱟᱹᱴᱤ ᱛᱮᱢ ᱮᱢᱟᱫᱤᱧᱟ ᱵᱟ? ᱦᱳᱭ, ᱦᱚᱞᱟ ᱟᱹᱰᱤ ᱰᱷᱮᱨᱮᱢ ᱧᱩ ᱞᱮᱜᱼᱟ ᱥᱮ? ᱦᱳᱭ, ᱦᱳᱭ, ᱵᱟᱹᱴᱤ ᱛᱮ᱾ ᱟᱨ ᱵᱟᱠᱷᱟᱡ ᱟᱸᱡᱚᱢ ᱢᱮ᱾ ᱟᱹᱨᱩᱵ ᱜᱚᱫᱚᱜ ᱢᱮᱥᱮ, ᱫᱟᱠᱟᱧ ᱪᱚᱸᱫᱟ ᱟᱠᱟᱜᱼᱟ, ᱡᱚᱢ ᱛᱚᱨᱟ᱾ ᱫᱟᱠᱟ ᱡᱚᱢ ᱛᱚᱨᱟ ᱠᱚ ᱢᱤᱛᱟᱹᱧ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱵᱟᱹᱧ ᱵᱷᱟᱹᱵᱤ ᱞᱮᱫ᱾ ᱪᱮᱫ ᱠᱚᱢ ᱵᱷᱟᱹᱵᱤᱭᱟ ᱥᱮ? ᱵᱟᱝᱟ, ᱵᱟᱝᱟ ᱦᱤᱞᱤ, ᱚᱱᱠᱟ ᱠᱟᱛᱷᱟ ᱫᱚ᱾ ᱟᱫᱚ ᱫᱟᱠᱟ ᱡᱚᱢᱮᱢ ᱞᱟᱹᱭᱮᱫ ᱠᱷᱟᱱ ᱫᱚ, ᱟᱫᱚᱧ ᱡᱚᱢ ᱛᱚᱨᱟ ᱩᱛᱟᱹᱨᱟ, ᱫᱟᱜ ᱫᱚ ᱟᱫᱚ ᱪᱮᱫᱟᱜ ᱤᱧ ᱧᱩᱭᱟ? ᱦᱳᱭ, ᱟᱨ ᱥᱮ ᱵᱟᱝᱟ? ᱤᱥᱤᱱ ᱦᱩᱭ ᱠᱟᱜ ᱟᱢ ᱵᱟᱝ? ᱦᱮᱸ, ᱤᱥᱤᱱ ᱦᱩᱭ ᱠᱟᱜ ᱟᱹᱧ᱾ ᱚ, ᱟᱫᱚ ᱱᱚᱛᱮ ᱨᱮ ᱫᱩᱲᱩᱵ ᱢᱮ, ᱦᱳᱭ ᱥᱮ? ᱦᱳᱭ, ᱴᱷᱤᱠ ᱜᱮᱭᱟ, ᱛᱚᱵᱮ ᱱᱚᱛᱮ ᱨᱤᱧ ᱫᱩᱲᱩᱵ ᱩᱛᱟᱹᱨᱚᱜ ᱠᱟᱱᱟ᱾ ᱦᱟᱯᱮ, ᱯᱩᱨᱟᱹ ᱛᱤ ᱛᱚᱵᱮᱧ ᱟᱹᱨᱩᱵ ᱩᱛᱟᱹᱨᱚᱜ ᱠᱟᱱᱟ᱾ ᱦᱮᱸ, ᱟᱹᱨᱩᱵ ᱩᱛᱟᱹᱨᱚᱜ ᱢᱮ᱾ ᱦᱳᱭ ᱛᱚᱵᱮ, ᱦᱳᱭ᱾ ᱟᱢ ᱵᱟᱹᱵᱩᱨᱟᱭ ᱫᱚ ᱚᱱᱠᱟ ᱜᱮ ᱡᱚᱢ ᱦᱟᱛᱟᱣ ᱢᱮ, ᱞᱟᱡ ᱴᱩᱥᱟᱹᱣ ᱟᱛᱮ ᱡᱚᱢ ᱢᱮ᱾ ᱟᱢ ᱫᱚ ᱡᱚᱢ ᱩᱴᱷᱟᱹᱣ ᱠᱟᱛᱮ ᱫᱚᱞᱟᱝ ᱚᱫᱷᱟᱣ ᱢᱮᱭᱟ ᱦᱟᱸᱜ, ᱚᱠᱟ ᱞᱮᱠᱟᱢ ᱵᱩᱡᱷᱟᱹᱧ ᱠᱟᱱᱛᱮ᱾ ᱜᱚᱲᱚᱧ ᱵᱩᱡᱷᱟᱹᱣ ᱠᱮᱜᱼᱟ᱾ ᱡᱚᱢ ᱩᱴᱷᱟᱹᱭᱮᱱᱟᱢ? ᱦᱳᱭ ᱦᱤᱞᱤᱧ ᱡᱚᱢ ᱩᱴᱷᱟᱹᱭᱮᱱᱟ᱾ ᱟᱫᱚ ᱵᱤ ᱫᱷᱟᱨᱟ ᱜᱤᱧ ᱵᱩᱡᱷᱟᱹᱣ ᱠᱮᱜᱼᱟ ᱱᱤᱛ ᱫᱚ᱾ ᱦᱳᱭ, ᱦᱳᱭ, ᱞᱟᱸᱜᱟ ᱞᱟᱸᱜᱟ ᱧᱚᱜ ᱜᱮᱢ ᱵᱩᱡᱷᱟᱹᱣ ᱠᱮᱜᱼᱟ᱾ ᱞᱟᱸᱜᱟ ᱞᱟᱸᱜᱟ ᱴᱮᱸᱥ ᱴᱮᱸᱥ ᱤᱧ ᱵᱩᱡᱷᱟᱹᱣᱮᱜᱼᱟ᱾ ᱜᱤᱛᱤᱡ ᱡᱤᱨᱟᱹᱜ ᱢᱮ, ᱜᱤᱛᱤᱡ ᱡᱤᱨᱟᱹᱜ ᱢᱮ᱾ ᱦᱮᱸ? ᱜᱤᱛᱤᱡ ᱡᱤᱨᱟᱹᱣ ᱠᱟᱛᱮ ᱦᱟᱸᱜ ᱪᱟᱞᱟᱜ ᱢᱮ᱾ ᱜᱤᱛᱤᱡ ᱡᱤᱨᱟᱹᱜ? ᱦᱳᱭ᱾ ᱮ ᱦᱤᱞᱤ, ᱥᱟᱹᱨᱤᱜᱤᱧ ᱜᱤᱛᱤᱡ ᱩᱛᱟᱹᱨᱚᱜᱼᱟ? ᱜᱤᱛᱤᱡ ᱡᱤᱨᱟᱹᱜ ᱢᱮᱥᱮ, ᱛᱤᱨᱮᱢ ᱵᱮᱨᱮᱫᱼᱟ? ᱪᱮᱫ ᱦᱚᱸ ᱮᱴᱠᱮᱴᱚᱬᱮ ᱵᱟᱹᱱᱩᱜᱼᱟ ᱛᱚ? ᱵᱟᱝᱟ, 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 ᱚᱱᱟ ᱠᱚ ᱤᱧ ᱥᱟᱢᱴᱟᱣ ᱵᱟᱲᱟ ᱞᱮᱜᱮ, ᱦᱮᱸ᱾ ᱚᱱᱟ ᱠᱚᱢ ᱜᱤᱛᱤᱞ ᱵᱟᱲᱟᱭᱟ? ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ᱾ ᱢᱟ, ᱢᱟ, ᱜᱤᱛᱤᱡ ᱡᱤᱨᱟᱹᱜ ᱢᱮ, ᱦᱮᱸ᱾ ᱦᱳᱭ, ᱜᱤᱛᱤᱡ ᱡᱤᱨᱟᱹᱜ᱾ ᱤᱧ ᱦᱟᱸᱜ ᱤᱧ ᱦᱚᱦᱚᱣᱟᱢᱟ, ᱟᱢ ᱜᱤᱛᱤᱡ ᱢᱮ᱾ ᱦᱳᱭ, ᱦᱳᱭ, ᱦᱳᱭ᱾ ᱟᱹᱰᱤ ᱨᱟᱹᱥᱠᱟᱹ ᱨᱮᱱᱟᱜ ᱠᱟᱛᱷᱟ, ᱦᱤᱞᱤ ᱛᱟᱠᱚ ᱚᱲᱟᱜ ᱨᱤᱧ ᱜᱤᱛᱤᱡ ᱠᱟᱱᱟ᱾ ᱡᱩᱫᱤ ᱱᱤᱛᱤᱧ ᱜᱤᱛᱤᱡᱼᱟ, ᱯᱩᱨᱟᱹ ᱫᱷᱤᱱᱟᱹᱝ ᱫᱷᱟᱹᱵᱤᱡ ᱤᱧ ᱜᱤᱛᱤᱡᱼᱟ᱾ ᱟᱹᱭᱩᱵ ᱟᱹᱭᱩᱵ ᱚᱲᱟᱜ ᱥᱮᱱ ᱫᱩᱧ ᱥᱮᱱᱚᱜᱼᱟ᱾ ᱤᱱᱟᱹ ᱠᱷᱟᱱ ᱫᱚ ᱵᱮᱨᱮᱫ ᱠᱟᱛᱮᱫ ᱟᱨ ᱠᱟᱹᱴᱤᱡ ᱤᱧ ᱨᱚᱯᱚᱲ ᱵᱟᱲᱟᱜᱼᱟ ᱦᱤᱞᱤ ᱥᱟᱞᱟᱜ᱾ ᱟᱹᱰᱤ ᱪᱚᱨᱚᱠ ᱛᱮᱦᱮᱧ ᱢᱟ ᱦᱤᱞᱤ ᱪᱮᱫ ᱪᱚᱝ ᱮ ᱫᱩᱞᱟᱹᱲᱤᱧ ᱠᱟᱱᱟ, ᱚᱱᱟ ᱠᱷᱟᱹᱛᱤᱨ ᱡᱚᱢᱟᱜ ᱠᱚᱭ ᱤᱢᱟᱹᱧ ᱠᱟᱱᱟ, ᱟᱨᱦᱚᱸ ᱜᱤᱛᱤᱡ ᱠᱚᱭ ᱢᱤᱛᱟᱹᱧ ᱠᱟᱱᱟ, ᱟᱨᱦᱚᱸ ᱪᱮᱫ ᱪᱮᱫ ᱠᱚᱪᱚᱝ ᱦᱩᱭᱩᱜᱼᱟ᱾ ᱵᱷᱟᱹᱵᱤ ᱞᱮᱠᱷᱟᱱ ᱢᱟ ᱵᱚᱦᱚᱜ ᱠᱚ ᱯᱟᱜᱽᱞᱟ ᱯᱟᱜᱽᱞᱟ ᱜᱤᱧ ᱵᱩᱡᱷᱟᱹᱣᱮᱫᱼᱟ᱾ ᱵᱟᱯᱨᱮ᱾ ᱟᱡ ᱮ ᱠᱟᱹᱢᱤ ᱵᱟᱲᱟᱭᱮᱫᱼᱟ, ᱦᱟᱯᱮᱧ ᱜᱤᱛᱤᱡ ᱡᱤᱨᱟᱹᱣ ᱧᱚᱜ ᱞᱮᱱ᱾ No, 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 no. No, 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 no.